ᱦᱤᱥᱟᱹᱵ ᱨᱮ ᱱᱩᱠᱩ ᱫᱚ ᱚᱱᱟ ᱦᱤᱥᱟᱹᱵ ᱥᱤᱠᱠᱷᱟ ᱮᱢᱟ ᱠᱚ ᱵᱤᱱ᱾ ᱡᱟᱦᱟᱸ ᱛᱤᱱᱟᱹᱜ ᱠᱚ ᱦᱤᱡᱩᱜ ᱠᱟᱱᱟ, ᱚᱠᱟ ᱨᱮ ᱵᱟᱠᱚ ᱜᱟᱱᱚᱜ ᱠᱟᱱᱟ, ᱜᱟᱱᱚᱜ ᱠᱟᱱᱟ ᱠᱷᱟᱱ ᱩᱱᱠᱩ ᱡᱟᱦᱟᱸ ᱛᱤᱱᱟᱹᱜ ᱩᱱᱠᱩ ᱪᱮᱭᱟᱨᱢᱮᱱ ᱠᱚ ᱟᱡᱚᱢ ᱛᱤᱱᱟᱹᱜ ᱢᱟᱥᱚ ᱠᱚ ᱠᱚᱢᱚᱜ ᱠᱟᱱᱟ, ᱰᱷᱮᱨᱚᱜ ᱠᱟᱱᱟ ᱠᱚ, ᱚᱱᱟ ᱫᱚ ᱟᱹᱵᱤᱱ ᱧᱮᱞ ᱵᱤᱱ᱾ ᱟᱨ ᱱᱚᱰᱮ ᱠᱚ ᱠᱚᱨᱢᱚᱪᱟᱨᱤ ᱢᱮᱱᱟᱜ ᱠᱚᱣᱟ, ᱩᱱᱠᱩ ᱴᱷᱮᱱ ᱵᱟᱝ ᱫᱚᱦᱚ ᱠᱟᱛᱮ ᱚᱠᱟ ᱮᱴᱟᱜ ᱦᱟᱱᱟ ᱱᱟᱦᱟ ᱫᱚᱠᱟᱱ ᱠᱚᱨᱮ ᱠᱚ ᱫᱚᱦᱚ ᱵᱟᱲᱟ ᱦᱚᱴᱚ ᱠᱟᱛᱮ ᱠᱚ ᱪᱟᱞᱟᱜ ᱠᱟᱱᱟ᱾ ᱟᱨ ᱟᱠᱚ ᱫᱚᱠᱚ ᱦᱤᱡᱩᱜᱼᱟ, ᱩᱱᱠᱩ ᱴᱷᱮᱱ ᱠᱟᱹᱴᱷᱤ ᱫᱚᱦᱚ ᱠᱟᱛᱮ ᱟᱠᱚ ᱫᱚ 12ᱴᱟ ᱥᱮᱱ ᱠᱚ ᱦᱤᱡᱩᱜᱼᱟ᱾ ᱚᱱᱟ ᱠᱷᱟᱹᱛᱤᱨ ᱛᱮ ᱩᱱᱠᱩ ᱫᱚᱠᱟᱱ ᱢᱟᱱᱮ ᱩᱱᱤ ᱫᱚ ᱠᱚᱨᱢᱚᱪᱟᱨᱤ ᱢᱟ ᱵᱟᱝ ᱠᱟᱱᱟ, ᱮᱱᱠᱷᱟᱱ ᱩᱱᱤ ᱫᱚ ᱛᱷᱩᱲᱤ ᱫᱚ ᱴᱷᱤᱠᱟᱹ ᱫᱟᱲᱮᱭᱟᱜᱼᱟ ᱡᱮ ᱫᱚᱠᱟᱱ ᱨᱮ ᱤᱭᱟᱹ ᱠᱟᱱᱟ ᱢᱮᱱᱛᱮ᱾ ᱟᱡᱟᱜ ᱥᱠᱩᱞ ᱫᱟᱭᱤᱛᱛᱚ ᱫᱚ ᱵᱟᱝ ᱠᱟᱱᱟ ᱩᱱᱤ ᱫᱚ᱾ ᱡᱚᱦᱟᱨ ᱜᱮ ᱥᱟᱱᱟᱢ ᱠᱚᱜᱮ, ᱥᱟᱶᱛᱟ ᱥᱟᱜᱟᱲ ᱤᱭᱩᱴᱩᱵᱽ ᱪᱮᱱᱮᱞ ᱯᱟᱦᱴᱟ ᱥᱮᱱ ᱠᱷᱚᱱᱟᱜ ᱥᱟᱹᱜᱩᱱ ᱫᱟᱨᱟᱢ᱾ ᱛᱚᱵᱮ ᱠᱷᱟᱱ ᱛᱮᱦᱮᱧ ᱱᱟᱜ ᱡᱟᱦᱟᱸ ᱳᱰᱤᱥᱟ ᱯᱚᱱᱚᱛ ᱢᱚᱭᱩᱨᱵᱷᱚᱸᱡᱽ ᱦᱚᱱᱚᱛ ᱵᱤᱡᱮᱛᱟᱲᱟ ᱵᱚᱱᱚᱛ ᱨᱮᱱᱟᱜ ᱡᱟᱦᱟᱸ ᱢᱤᱫᱴᱟᱝ ᱢᱟᱱᱤᱠᱯᱩᱨ ᱯᱚᱧᱪᱟᱭᱮᱛ ᱢᱮᱱᱟᱜᱼᱟ, ᱢᱟᱱᱤᱠᱯᱩᱨ ᱟᱹᱛᱩ ᱨᱮᱱᱟᱜ ᱢᱤᱫᱴᱟᱝ ᱥᱠᱩᱞ ᱢᱮᱱᱟᱜᱼᱟ᱾ ᱚᱱᱟ ᱥᱠᱩᱞ ᱨᱮ ᱛᱮᱦᱮᱧ ᱱᱤᱛᱚᱜ ᱫᱷᱟᱹᱵᱤᱡ ᱦᱚᱸ, ᱱᱤᱛᱚᱜ ᱞᱚᱜᱽᱵᱷᱚᱜᱽ ᱥᱚᱢᱚᱭ ᱦᱩᱭᱩᱜ ᱠᱟᱱᱟ 10:30ᱴᱟ, 11ᱴᱟ ᱯᱟᱠᱷᱟᱯᱟᱠᱷᱤ ᱦᱩᱭᱩᱜ ᱠᱟᱱᱟ, 11ᱴᱟ ᱯᱟᱠᱷᱟᱯᱟᱠᱷᱤ ᱦᱩᱭᱩᱜ ᱠᱟᱱᱟ᱾ ᱱᱤᱛᱚᱜ ᱫᱷᱟᱹᱵᱤᱡ ᱦᱚᱸ ᱱᱟᱜ ᱜᱤᱫᱽᱨᱟᱹ ᱠᱚ ᱥᱠᱩᱞ ᱵᱷᱤᱛᱨᱤ ᱛᱮ ᱵᱟᱝ ᱠᱚ ᱵᱚᱞᱚ ᱟᱠᱟᱱᱟ᱾ ᱪᱮᱫ ᱚᱥᱩᱵᱤᱫᱷᱟ ᱦᱩᱭ ᱠᱟᱱᱟ, ᱪᱮᱫ ᱫᱚ ᱵᱟᱝᱟ, ᱛᱮᱦᱮᱧ ᱥᱳᱢᱵᱟᱨ ᱠᱟᱱᱟ ᱛᱮ, ᱟᱨ ᱥᱳᱢᱵᱟᱨ ᱞᱮᱠᱟᱱ ᱫᱤᱱ ᱨᱮ ᱛᱮᱦᱮᱧ ᱜᱤᱫᱽᱨᱟᱹ ᱠᱚ ᱯᱩᱨᱟᱹ ᱜᱮᱴ ᱵᱟᱦᱨᱮ ᱨᱮᱜᱮ ᱢᱮᱱᱟᱜ ᱠᱚᱣᱟ᱾ ᱱᱩᱠᱩ ᱜᱤᱫᱽᱨᱟᱹ ᱠᱚ ᱰᱟᱭᱨᱮᱠᱴᱞᱤ ᱛᱮᱦᱮᱧ ᱜᱨᱟᱣᱩᱱᱰ ᱡᱤᱨᱳ ᱠᱷᱚᱱᱟᱜ ᱜᱤᱫᱽᱨᱟᱹ ᱠᱚᱵᱚ ᱠᱩᱞᱤ ᱠᱚᱣᱟ ᱡᱮ ᱵᱟᱝᱟ ᱛᱮᱦᱮᱧ ᱧᱮᱞ ᱞᱮᱫ ᱠᱚᱣᱟ ᱵᱚ, ᱱᱩᱠᱩ ᱱᱟᱜ ᱱᱤᱛᱚᱜ ᱫᱷᱟᱹᱵᱤᱡ ᱦᱚᱸ ᱵᱟᱠᱚ ᱵᱚᱞᱚ ᱟᱠᱟᱱᱟ᱾ ᱜᱤᱫᱽᱨᱟᱹ ᱛᱮᱦᱮᱧ ᱪᱮᱫ ᱠᱷᱟᱹᱛᱤᱨ ᱥᱠᱩᱞ ᱱᱤᱛᱚᱜ ᱫᱷᱟᱹᱵᱤᱡ ᱵᱟᱯᱮ ᱵᱚᱞᱚ ᱟᱠᱟᱱᱟ? ᱪᱮᱫ ᱠᱷᱟᱹᱛᱤᱨ ᱵᱟᱯᱮ ᱵᱚᱞᱚ ᱟᱠᱟᱱᱟ ᱛᱮᱦᱮᱧ? ᱟᱪᱪᱷᱟ, ᱟᱯᱮ ᱚᱞᱚᱜ ᱜᱤᱫᱽᱨᱟᱹ ᱠᱟᱱᱟ ᱪᱮ ᱯᱮ ᱵᱟᱝ ᱠᱟᱱᱟ ᱯᱮ? ᱡᱩᱫᱤ ᱵᱟᱯᱮ ᱞᱟᱹᱭ ᱫᱟᱲᱮᱭᱟᱜᱼᱟ ᱪᱮᱫᱟᱜ ᱵᱟᱯᱮ ᱵᱚᱞᱚ ᱟᱠᱟᱱᱟ, ᱪᱮᱫᱟᱜ ᱫᱚ ᱵᱟᱝᱟ, ᱢᱤᱫᱴᱟᱝ ᱜᱟᱱ ᱦᱚᱸ ᱡᱩᱫᱤ ᱵᱟᱯᱮ ᱞᱟᱹᱭ ᱫᱟᱲᱮᱭᱟᱜᱼᱟ, ᱛᱮᱦᱮᱧ ᱟᱯᱮ ᱚᱞᱚᱜ ᱥᱟᱱᱟᱭᱮᱫ ᱯᱮᱭᱟ ᱪᱮ ᱵᱟᱭ ᱚᱞᱚᱜ ᱥᱟᱱᱟᱭᱮᱫ ᱯᱮᱭᱟ? ᱛᱮᱦᱮᱧ ᱡᱟᱦᱟᱸᱭ ᱜᱮ ᱢᱤᱫ ᱦᱚᱲ ᱜᱟᱱ ᱞᱟᱹᱭ ᱯᱮ ᱡᱮ ᱵᱟᱝᱟ ᱛᱮᱦᱮᱧ ᱪᱮᱫ ᱠᱷᱟᱹᱛᱤᱨ ᱱᱤᱛᱚᱜ ᱫᱷᱟᱹᱵᱤᱡ ᱥᱠᱩᱞ ᱵᱟᱯᱮ ᱵᱚᱞᱚ ᱟᱠᱟᱱᱟ? ସେଥିପାଇଁ ଚାବି ନାହିଁ। ଚାବି ନାହିଁ? ହଁ। ଚାବି କାହା ପାଖରେ ଅଛି? ଜାଣି ନାହିଁ। ଚାବି କାହା ପାଖରେ ଅଛି ଜାଣିନା? ନା। ଆଗରୁ କେମିତି ଖୋଲା ହଉଥିଲା? କିଏ ଖୋଲୁଥିଲା ଆଗରୁ? ଜାଣିନି, ମୁଁ ପ୍ରଥମ ପ୍ରଥମ ଆଡମିସନ ହେଇଛି। ପ୍ରଥମ ପ୍ରଥମ। ଘର କୋଉଠି? ବଡ଼ବିଲ। ବଡ଼ବିଲ। ହଷ୍ଟେଲରେ ରହୁଛ? ହଁ। ᱱᱩᱠᱤᱱ ᱵᱟᱹᱠᱤᱱ ᱞᱟᱹᱭ ᱫᱟᱲᱮᱭᱟᱜ ᱠᱟᱱᱟ ᱪᱟᱹᱵᱷᱤ ᱚᱠᱟᱨᱮ ᱢᱮᱱᱟᱜᱼᱟ, ᱡᱮ ᱵᱟᱝᱟ ᱱᱚᱰᱮ ᱱᱚᱣᱟ ᱥᱚᱢᱚᱥᱥᱟ ᱠᱚ ᱞᱟᱹᱭᱮᱫ ᱡᱮ ᱵᱟᱝ ᱪᱟᱹᱵᱷᱤ ᱵᱟᱹᱪᱩᱜ ᱟᱹᱱᱤᱡ, ᱢᱟᱥᱴᱚᱨ ᱠᱚ ᱢᱮᱱᱟᱜ ᱠᱚᱣᱟ ᱪᱮ ᱵᱟᱹᱪᱩᱜ ᱠᱟᱱᱟ ᱱᱤᱛᱚᱜ ᱟᱹᱣᱨᱤ ᱵᱚᱱ ᱧᱮᱞ ᱧᱟᱢ ᱠᱚᱣᱟ᱾ ᱛᱚᱵᱮ ᱚᱱᱟ ᱥᱟᱶᱛᱮ ᱟᱨᱚ ᱱᱚᱣᱟ ᱴᱚᱞᱟ ᱨᱮᱱ ᱡᱟᱦᱟᱸ ᱛᱤᱱᱟᱹᱜ ᱜᱮ ᱱᱟᱦᱟᱜ ᱢᱮᱱᱟᱜ ᱠᱚᱣᱟ ᱱᱚᱣᱟ ᱥᱠᱩᱞ ᱥᱩᱨ ᱨᱮᱱ, ᱩᱱᱠᱩ ᱢᱤᱫ ᱵᱟᱨ ᱦᱚᱲ ᱠᱚ ᱵᱚ ᱠᱩᱞᱤ ᱠᱚᱣᱟ᱾ ᱜᱚᱢᱠᱮ, ᱟᱹᱵᱤᱱ ᱞᱟᱹᱭ ᱵᱤᱱ ᱥᱮ, ᱱᱚᱰᱮ ᱪᱮᱫ ᱠᱷᱟᱹᱛᱤᱨ ᱱᱩᱠᱩ ᱜᱤᱫᱽᱨᱟᱹ ᱱᱤᱛᱚᱜ ᱫᱷᱟᱹᱵᱤᱡ ᱵᱟᱠᱚ ᱵᱚᱞᱚ ᱟᱠᱟᱱᱟ? ᱟᱹᱞᱤᱧᱟᱜ ᱧᱩᱛᱩᱢ ᱦᱩᱭᱩᱜ ᱠᱟᱱᱟ ᱨᱟᱡᱮᱱᱫᱨᱚᱱᱟᱛᱷ ᱢᱟᱨᱰᱤ᱾ ᱛᱚ ᱟᱹᱞᱤᱧ ᱜᱤᱫᱽᱨᱟᱹ ᱦᱚᱸ ᱱᱚᱰᱮ ᱯᱟᱲᱦᱟᱜ ᱠᱟᱱᱟᱭ᱾ ᱛᱚ ᱟᱹᱰᱤ ᱫᱤᱱ ᱞᱤᱧ ᱠᱩᱞᱤ ᱵᱟᱲᱟ ᱠᱮᱫᱮ ᱜᱮᱭᱟ, ᱪᱟᱞᱟᱣ ᱞᱮᱱᱟ ᱪᱷᱩᱴᱤ ᱨᱮ, ᱟᱹᱰᱤ ᱜᱟᱱ ᱠᱩᱞᱤ ᱵᱟᱲᱟ ᱠᱮᱫᱮᱭᱟ ᱡᱮ ᱩᱱᱤ ᱪᱮᱫ ᱦᱚᱸ ᱱᱚᱣᱟ ᱥᱠᱩᱞ ᱵᱤᱥᱚᱭ ᱨᱮᱭᱟᱜ ᱞᱤᱧ ᱠᱩᱞᱤ ᱵᱟᱲᱟᱭ ᱠᱟᱱᱟ, ᱟᱡ ᱯᱨᱚᱥᱱᱚ ᱮᱱᱥᱚᱨ ᱞᱤᱧ ᱠᱩᱞᱤᱭᱮ ᱠᱟᱱᱟ, ᱪᱮᱫ ᱦᱚᱸ ᱵᱟᱭ ᱞᱟᱹᱭ ᱫᱟᱲᱮᱭᱟᱜ ᱠᱟᱱᱟ᱾ ᱮᱱᱠᱷᱟᱱ ᱟᱹᱞᱤᱧ ᱟᱹᱲᱤᱥ ᱞᱤᱧ ᱵᱩᱡᱷᱟᱹᱣ ᱠᱮᱜᱼᱟ᱾ ᱛᱮᱦᱮᱧ ᱚᱱᱟ ᱠᱷᱟᱹᱛᱤᱨ ᱞᱮ ᱡᱟᱣᱨᱟᱭᱮᱱᱟ, ᱡᱟᱣᱨᱟ ᱠᱟᱛᱮ ᱞᱮ ᱢᱮᱱᱟ ᱪᱚᱞᱚ ᱥᱠᱩᱞ ᱢᱟᱥᱴᱚᱨ ᱠᱚᱵᱚᱱ ᱵᱩᱡᱷᱟᱹᱣ ᱧᱚᱜ ᱠᱚᱣᱟ᱾ ᱛᱮᱦᱮᱧ ᱱᱩᱱᱟᱹᱜ ᱢᱚᱠᱟ ᱞᱮ ᱧᱟᱢ ᱠᱮᱜᱼᱟ ᱡᱮ ᱱᱚᱰᱮ ᱢᱟᱥᱴᱚᱨ ᱵᱟᱹᱱᱩᱜ ᱠᱚᱣᱟ, ᱜᱮᱴ ᱵᱟᱭ ᱠᱷᱩᱞᱟᱹᱣ ᱟᱠᱟᱱᱟ, ᱟᱨᱦᱚᱸ ᱛᱟᱭᱚᱢ ᱱᱤᱛᱚᱜ ᱜᱮ ᱢᱟᱥᱴᱚᱨᱮ ᱦᱤᱡᱩᱜ ᱠᱟᱱᱟᱭ᱾ ᱩᱱᱤ ᱢᱟᱥᱴᱚᱨ ᱱᱤᱱᱟᱹᱜ ᱞᱮ ᱠᱩᱞᱤ ᱠᱮᱫᱮᱭᱟ, "ᱥᱟᱨ, ᱪᱟᱹᱵᱤ ᱚᱠᱟ ᱨᱮᱯᱮ ᱫᱚᱦᱚᱭᱮᱜᱼᱟ?" ᱩᱱᱤ ᱱᱚᱣᱟ ᱠᱟᱛᱷᱟᱭ ᱢᱮᱱ ᱠᱮᱜᱼᱟ ᱡᱮ ᱫᱚᱠᱟᱱ ᱞᱮ ᱫᱚᱦᱚᱭᱟ᱾ ᱟᱪᱪᱷᱟ, ᱫᱚᱠᱟᱱ ᱫᱚ ᱜᱚᱵᱷᱢᱮᱱᱴᱟᱜ ᱡᱤᱱᱤᱥ ᱠᱟᱱᱟ ᱪᱮ ᱯᱨᱟᱭᱵᱷᱮᱴ ᱡᱤᱱᱤᱥ ᱠᱟᱱᱟ? ᱟᱨ ᱪᱮᱫ ᱠᱷᱟᱹᱛᱤᱨ ᱜᱚᱵᱷᱢᱮᱱᱴ ᱡᱤᱱᱤᱥ ᱱᱚᱰᱮ ᱪᱟᱹᱵᱤ ᱠᱚ ᱵᱟᱹᱜᱤᱭᱟᱜ ᱠᱟᱱᱟ? ᱟᱨ ᱱᱤᱛᱚᱜ ᱱᱚᱣᱟ 10:30, 11 ᱦᱩᱭᱩᱜ ᱠᱟᱱ ᱦᱚᱸ ᱢᱟᱥᱴᱚᱨ ᱵᱟᱠᱚ ᱦᱤᱡᱩᱜ ᱠᱟᱱᱟ᱾ ᱟᱨ ᱜᱮᱴ ᱵᱚᱱᱫ ᱟᱠᱟᱱ ᱠᱷᱟᱹᱛᱤᱨ ᱜᱤᱫᱽᱨᱟᱹ ᱠᱚ ᱱᱚᱜᱼᱚ ᱱᱚᱝᱠᱟ ᱟᱴᱟᱯ ᱡᱟᱣ ᱢᱮᱱᱟᱜ ᱠᱚᱣᱟ᱾ ᱛᱟᱨᱯᱚᱨᱮ ᱱᱚᱰᱮ ᱟᱦᱟᱨ ᱫᱟᱜ ᱢᱮᱱᱟᱜᱼᱟ, ᱟᱦᱟᱨ ᱫᱟᱜ ᱢᱮᱱᱟᱜᱼᱟ, ᱡᱟᱦᱟᱸᱭ ᱫᱤᱫᱤ ᱟᱹᱜᱩ ᱦᱚᱴᱚ ᱟᱠᱟᱫ ᱠᱚᱣᱟ, ᱩᱱᱤ ᱫᱤᱫᱤ ᱦᱚᱸ ᱵᱟᱹᱱᱩᱜ ᱮᱭᱟ ᱱᱚᱰᱮ ᱦᱚᱨᱦᱚ ᱨᱮ᱾ ᱟᱪᱪᱷᱟ, ᱟᱹᱵᱤᱱᱤᱡ ᱜᱤᱫᱽᱨᱟᱹ ᱛᱤᱱᱟᱹᱜ ᱠᱞᱟᱥ ᱨᱮ ᱚᱞᱚᱜ ᱠᱟᱱᱟᱭ? ᱟᱹᱞᱤᱧ ᱜᱤᱫᱽᱨᱟᱹ ᱪᱚᱛᱩᱨᱛᱷᱚ ᱨᱮ ᱚᱞᱚᱜ ᱠᱟᱱᱟᱭ᱾ ᱪᱚᱛᱩᱨᱛᱷᱚ ᱨᱮ᱾ ᱩᱠᱩᱨ ᱛᱟᱵᱤᱱ ᱟᱹᱵᱤᱱᱤᱡ ᱜᱤᱫᱽᱨᱟᱹ ᱦᱮᱡ ᱟᱠᱟᱱᱟ ᱪᱮ ᱵᱟᱝ? ᱦᱮᱡ ᱛᱚᱨᱟ ᱢᱮᱱᱟᱭᱟ᱾ ᱦᱚᱦᱚᱣᱟᱭ ᱵᱤᱱ ᱥᱮ ᱟᱹᱵᱤᱱᱤᱡ ᱜᱤᱫᱽᱨᱟᱹ᱾ ᱟᱹᱵᱤᱱᱤᱡ ᱜᱤᱫᱽᱨᱟᱹ᱾ ᱵᱤᱴᱤ, ᱪᱮᱫ ᱧᱩᱛᱩᱢ ᱟᱢ? ᱠᱩᱢᱟᱨᱤ ᱚᱥᱢᱤᱛᱟ ᱢᱟᱨᱰᱤ᱾ ᱛᱤᱱᱟᱹᱜ ᱠᱞᱟᱥ ᱨᱮᱢ ᱚᱞᱚᱜ ᱠᱟᱱᱟ? ᱪᱚᱛᱩᱨᱛᱷᱚ᱾ ᱪᱚᱛᱩᱨᱛᱷᱚ ᱨᱮ᱾ ᱛᱤᱱᱟᱹᱜ ᱯᱚᱝᱠᱟᱢ ᱪᱮᱫ ᱟᱠᱟᱫᱼᱟ? ᱥᱩᱲᱚᱠᱮ᱾ ᱥᱩᱲᱚᱠᱮ? 11 ᱥᱚᱛᱟᱝ ᱛᱤᱱᱟᱹᱜ ᱦᱩᱭᱩᱜᱼᱟ? 77᱾ 12 ᱚᱥᱴᱟᱝ? 84᱾ ᱪᱮᱫᱟᱜ ᱛᱮᱦᱮᱧ ᱥᱠᱩᱞ ᱵᱟᱯᱮ ᱵᱚᱞᱚ ᱟᱠᱟᱱᱟ? ᱪᱟᱹᱵᱷᱤ ᱵᱟᱹᱱᱩᱜᱼᱟ᱾ ᱪᱟᱹᱵᱷᱤ ᱚᱠᱚᱭ ᱴᱷᱮᱱ ᱢᱮᱱᱟᱜᱼᱟ? ᱚᱠᱟ ᱨᱮᱪᱚᱝ᱾ ᱵᱟᱯᱮ ᱵᱟᱲᱟᱭᱟ? ᱥᱠᱩᱞ ᱨᱮ ᱯᱟᱲᱦᱟᱣ ᱦᱩᱭᱩᱜ ᱠᱟᱱᱟ ᱪᱮ ᱵᱟᱝ? ᱵᱟᱝ ᱜᱮ᱾ ᱵᱟᱭ ᱦᱩᱭᱩᱜ ᱠᱟᱱᱟ? ᱛᱤᱱᱟᱹᱜ ᱢᱟᱥᱴᱚᱨ ᱢᱮᱱᱟᱜ ᱠᱚᱣᱟ? ᱯᱮᱭᱟ᱾ ᱵᱟᱠᱚ ᱯᱟᱲᱦᱟᱣᱮᱫ ᱯᱮᱭᱟ? ᱵᱟᱝ ᱜᱮ᱾ ᱛᱮᱦᱮᱧ ᱰᱟᱭᱨᱮᱠᱴᱞᱤ ᱱᱩᱠᱩ ᱜᱤᱫᱽᱨᱟᱹ, ᱱᱩᱭ ᱡᱟᱦᱟᱸ ᱜᱤᱫᱽᱨᱟᱹ ᱵᱚᱱ ᱧᱮᱞᱮ ᱠᱟᱱᱟ, ᱱᱩᱭ ᱜᱤᱫᱽᱨᱟᱹ ᱪᱚᱛᱩᱨᱛᱷᱚ ᱥᱨᱮᱬᱤ ᱨᱮ ᱚᱞᱚᱜ ᱠᱟᱱᱟ᱾ ᱪᱚᱛᱩᱨᱛᱷᱚ ᱥᱨᱮᱬᱤ ᱢᱟᱱᱮ ᱫᱚ ᱱᱟᱦᱟᱜ 5, 4, 9 ᱵᱚᱨᱥᱚ, 10 ᱵᱚᱨᱥᱚ ᱯᱟᱠᱷᱟᱯᱟᱠᱷᱤ ᱦᱩᱭᱩᱜ ᱠᱟᱱᱟ᱾ ᱱᱩᱭ ᱜᱤᱫᱽᱨᱟᱹ ᱫᱚ ᱦᱟᱸᱜ ᱮᱲᱮ ᱨᱚᱲ ᱦᱚᱸ ᱚᱱᱠᱟ ᱵᱟᱭ ᱪᱮᱫ ᱟᱠᱟᱫ ᱡᱮ ᱡᱟᱦᱟᱸ ᱛᱤᱱᱟᱹᱜ ᱜᱮ ᱛᱮᱦᱮᱧ ᱳᱰᱤᱥᱟ ᱥᱚᱨᱠᱟᱨ ᱱᱚᱵᱤᱱ ᱯᱚᱴᱱᱟᱭᱮᱠ ᱛᱮᱦᱮᱧ ᱡᱟᱦᱟᱱᱟᱜ ᱢᱚ ᱳᱰᱤᱥᱟ, ᱱᱚᱵᱤᱱ ᱳᱰᱤᱥᱟ ᱢᱮᱱ ᱠᱟᱛᱮ ᱛᱮᱦᱮᱧ ᱡᱟᱦᱟᱸ ᱛᱤᱱᱟᱹᱜ ᱜᱮ ᱢᱟᱥᱴᱚᱨ ᱠᱚ ᱛᱮᱦᱮᱧ ᱱᱟᱜ ᱪᱟᱹᱠᱨᱤ ᱮᱢ ᱟᱠᱟᱫ ᱠᱚᱣᱟᱭ, ᱜᱤᱫᱽᱨᱟᱹ ᱠᱚ ᱛᱮᱦᱮᱧ ᱮᱡᱩᱠᱮᱥᱚᱱ ᱪᱮᱛᱟᱱ ᱨᱮ ᱱᱩᱱᱟᱹᱜ ᱠᱚᱢᱡᱩᱨᱤ ᱟᱹᱜᱩᱭᱮᱫᱼᱟ ᱡᱮ ᱵᱟᱝᱟ ᱟᱠᱚᱨᱮᱱ ᱡᱟᱦᱟᱸ ᱛᱤᱱᱟᱹᱜ ᱜᱮ ᱱᱚᱵᱤᱱ ᱥᱚᱨᱠᱟᱨ ᱨᱮᱱ ᱢᱟᱥᱴᱟᱨ ᱠᱚ ᱢᱮᱱᱟᱜ ᱠᱚᱣᱟ, ᱴᱷᱤᱠ ᱴᱟᱭᱤᱢ ᱨᱮ ᱥᱠᱩᱞ ᱵᱟᱠᱚ ᱦᱤᱡᱩᱜ ᱠᱟᱱᱟ᱾ ᱱᱚᱵᱤᱱ ᱥᱚᱨᱠᱟᱨ ᱡᱟᱦᱟᱸ ᱛᱤᱱᱟᱹᱜ ᱜᱮ ᱵᱤᱳ ᱚᱯᱷᱤᱥ ᱨᱮ ᱩᱱᱠᱩ ᱦᱚᱸ ᱪᱮᱠᱤᱝ ᱵᱟᱠᱚ ᱦᱤᱡᱩᱜ ᱠᱟᱱᱟ᱾ ᱯᱟᱞᱮᱱ ᱚᱱᱟ ᱠᱷᱟᱹᱛᱤᱨ ᱛᱮᱜᱮ ᱱᱚᱝᱠᱟ ᱛᱮᱦᱮᱧ ᱮᱡᱩᱠᱮᱥᱚᱱ ᱪᱮᱛᱟᱱ ᱨᱮ ᱱᱩᱱᱟᱹᱝ ᱰᱷᱤᱞᱟᱹ ᱦᱩᱭ ᱟᱠᱟᱱᱟ᱾ ᱱᱚᱣᱟ ᱟᱵᱚ ᱰᱟᱭᱨᱮᱠᱴ ᱵᱚ ᱧᱮᱞ ᱫᱟᱲᱮᱭᱟᱜ ᱠᱟᱱᱟ, ᱞᱟᱭᱤᱵᱷ ᱨᱮᱵᱚ ᱧᱮᱞ ᱫᱟᱲᱮᱭᱟᱜ ᱠᱟᱱᱟ ᱡᱮ ᱵᱟᱝᱟ᱾ ସାର୍, ଆପଣ କେତେବେଳେ ଆସୁଛନ୍ତି ସ୍କୁଲ? ଆମେ ତ ସବୁଦିନ 10ଟା ବେଳେ ଆସୁ। ଆଜି ସିଆରସି ଲୋକ ନା, ଜାମଦା ଟିକେ ପଶିଥିଲେ, ଜାମଦା ସ୍କୁଲ ହେଲା। ହେଲମେଟଟା ଟିକେ କାଢୁନ୍ ସାର୍, ହେଲମେଟଟା ଟିକେ କାଢୁନ୍। ସାର୍, ଆପଣ ଏତେ ଡେରିରେ କ'ଣ ପାଇଁ ଆସୁଛନ୍ତି? ଇଏ ଯେ ମୁଁ ସିଆରସି ନା, ଜାମଦା ସ୍କୁଲ ଟିକେ ପଶିଥିଲି, ସିଆଡ଼େ ସ୍କୁଲ ଗୁଡ଼ା ଇଏ କରି ଆସିଲି। କେତେ ଜଣ ଷ୍ଟାଫ୍ ଅଛନ୍ତି? ଆମର ଚାରି ଜଣ ଅଛନ୍ତି। ଚାରି ଜଣ ଅଛନ୍ତି, ଆଉ ତିନି ଜଣ? ଆଉ ଜଣେ ଟ୍ରେନିଂ ପଡ଼ିଛି, ଆଉ ଜଣେ ଲକ୍ଷ୍ମୀ ସାର୍ ଯାଇଛନ୍ତି, ସେ ବି ବ୍ଲକ। ଚାରି ଜଣ ମାତ୍ର। ଚାରି ଜଣ? ଆଉ ଜଣେ ଟ୍ରେନିଂ ଅଛି, ଆଉ ସାର୍ ତ ଅଛନ୍ତି ବୋଧେ। ସାର୍, ଚାବି କୋଉଠି ଅଛି? ଚାବି କୋଉଠି ଅଛି? ଚାବି ଆମର ପିଲା ପାଖରେ ଥାଏ। ପିଲା ପାଖରେ? ପିଲା ତ କହୁଛନ୍ତି ପିଲା ପାଖରେ ଚାବି ନାହିଁ। ଅଛି ନା। ନାଇଁ ବୋଲି ତ ସବୁ ଆମେ ପଚାରିଲୁ, ପିଲା ପାଖରେ ଚାବି ନାଇଁ ବୋଲି କହୁଛନ୍ତି। ନାଇଁ, ରୋଷେଇ ପାଖରେ ବି ଥାଏ ଆଉ ପିଲା ପାଖରେ ବି ଥାଏ, ଡବଲ ଚାବି ଥାଏ। ଆଉ ପିଲା ପାଖରେ ତ ଚାବି ନାଇଁ କହୁଛନ୍ତି, କିନ୍ତୁ ରୋଷେଇଆ ବି ବର୍ତ୍ତମାନ ପର୍ଯ୍ୟନ୍ତ ପହଞ୍ଚିନି। ଆଉ ଗେଟ୍ ଅଲରେଡି ତାଲା ମରା ହେଇଛି, ପିଲାମାନେ ପଶି ପାରିନାହାନ୍ତି। ତ ଏପର୍ଯ୍ୟନ୍ତ ପିଲାମାନେ ପଶି ନାହାନ୍ତି। ତ ପ୍ରୋବ୍ଲେମ ସାର୍ କ'ଣ ଏମିତି ଏଇଟା ସବୁଦିନ ହୁଏ ନା ଆଜି ନି ଏମିତି ହେଇଛି? ଆଜି ନି ହେଇଛି। ଏଇଟା ଗୋଟେ ମାଣିକପୁର ଗୋଟେ ଏଇଟା ଜିପିର ହେଡକ୍ୱାର୍ଟର, ଜିପି ମାଣିକପୁର ହଉଛି ଗୋଟେ ପଞ୍ଚାୟତ, ପଞ୍ଚାୟତର ଗୋଟେ ପଞ୍ଚାୟତରେ ଏଇ ସ୍କୁଲ, ପଞ୍ଚାୟତର ସ୍କୁଲ ଯଦି ଏଇ ହେଳା ହୁଏ ତାହେଲେ ତ ସବୁ ସ୍କୁଲରେ ଆମର ତ ପ୍ରୋବ୍ଲେମ। କିଛି ଦିନ ତଳେ ଯୋଉ ଗୋଟେ ସୋସିଆଲ ମିଡିଆରେ ଭାଇରାଲ ହେଇଥିଲା ଯେ ବାନ୍ଦଗା ଗାଁରେ, ଆହୁରି ଏବେ ମାଣିକପୁରରେ ହେବ, ତାହେଲେ ଆପଣମାନେ ତ ଆମ ପିଲାମାନଙ୍କୁ ପୁରା ଅଶିକ୍ଷିତ କରି ରଖିଦେବେ ବୋଲି ବହୁତ ଚାନ୍ସ ରହୁଛି। ତାହେଲେ ଆପଣ କ'ଣ କରିବେ ଏବେ? ଆପଣ କ'ଣ କରିବେ? କ'ଣ ନାଇଁ, ସମାଧାନ କରିଦେବା ନା, ଏଇଟା ସମାଧାନ କରିଦେବା, ସବୁଦିନ ଖୋଲିବା ଆଉ। ସବୁଦିନ ଖୋଲିବେ? 10ଟା ବେଳେ ସବୁଦିନ ଖୋଲା ହବ ଆଉ। ଆଉ ଯଦି ସାର୍, ଯଦି ନ ଖୋଲା ହୁଏ? ଆପଣ ତାପରେ ଆକ୍ସନ ନେଇପାରନ୍ତି। ᱡᱟᱣ ᱱᱩᱠᱤᱱ ᱥᱟᱨ ᱛᱤᱠᱤᱱ ᱠᱤᱱ ᱞᱟᱹᱭ ᱠᱮᱜᱼᱟ ᱡᱮ ᱵᱟᱝᱟ ᱫᱤᱱ ᱜᱮᱠᱤᱱ ᱠᱷᱩᱞᱟᱹᱣᱟ, ᱱᱚᱣᱟ ᱢᱤᱫᱴᱟᱝ ᱫᱚ ᱱᱟᱦᱟᱜ ᱟᱹᱰᱤ ᱤᱭᱟᱹ ᱠᱟᱛᱷᱟ ᱠᱟᱱᱟ᱾ ᱟᱹᱠᱤᱱᱟᱜ ᱢᱚᱪᱟ ᱠᱷᱚᱱᱟᱜ ᱵᱚ ᱟᱸᱡᱚᱢ ᱠᱮᱜᱼᱟ᱾ ᱚᱱᱟ ᱥᱟᱶᱛᱮ ᱟᱵᱚ ᱵᱚ ᱧᱮᱞ ᱫᱟᱲᱮᱭᱟᱜᱼᱟ ᱡᱮ ᱵᱟᱝᱟ ᱟᱨᱚ ᱢᱤᱫᱴᱟᱝ ᱵᱟᱨ ᱦᱚᱲ ᱱᱚᱣᱟ ᱟᱹᱛᱩ ᱨᱮᱱ ᱵᱚ ᱠᱩᱞᱤ ᱠᱤᱱᱟ᱾ ᱱᱤᱛᱚᱜ ᱫᱷᱟᱹᱵᱤᱡ ᱛᱮ ᱱᱟᱦᱟᱜ ᱪᱮᱭᱟᱨᱢᱮᱱ ᱜᱚᱢᱠᱮ ᱛᱟᱹᱠᱤᱱ ᱵᱟᱝᱠᱤᱱ ᱥᱮᱴᱮᱨ ᱟᱠᱟᱱᱟ᱾ ᱟᱨ ᱢᱤᱫ ᱵᱟᱨ ᱦᱚᱲ ᱵᱚ ᱠᱩᱞᱤ ᱠᱚᱣᱟ᱾ ᱠᱷᱟᱹᱛᱤᱨ ᱱᱩᱠᱩ ᱜᱤᱫᱽᱨᱟᱹ ᱱᱚᱣᱟ ᱟᱯᱮ ᱟᱹᱛᱩ ᱥᱠᱩᱞ ᱨᱮ ᱱᱤᱛᱚᱜ ᱫᱷᱟᱹᱵᱤᱡ ᱛᱮ ᱵᱟᱝᱠᱚ ᱵᱚᱞᱚ ᱟᱠᱟᱱᱟ? ᱟᱫᱚ ᱡᱮᱦᱮᱛᱩ ᱧᱮᱞᱮᱜᱼᱟ ᱵᱚᱱ ᱟᱵᱚ ᱡᱚᱛᱚ ᱦᱚᱲ, ᱤᱧ ᱥᱩᱢᱩᱝ ᱦᱚᱸ ᱵᱟᱝᱟ, ᱪᱮ ᱟᱹᱛᱩ ᱡᱟᱠ ᱨᱮᱱ ᱦᱚᱸ ᱢᱮᱱᱟᱜ ᱠᱚᱣᱟ᱾ ᱟᱫᱚ ᱪᱟᱹᱵᱷᱤ ᱵᱟᱝᱠᱷᱟᱱ ᱫᱚ ᱜᱮᱴ ᱢᱟ ᱞᱚᱠ ᱟᱠᱟᱱᱟ, ᱟᱫᱚ ᱚᱠᱟ ᱞᱮᱠᱟ ᱠᱚ ᱵᱚᱞᱚᱱᱟ? ᱪᱟᱹᱵᱷᱤ ᱚᱠᱚᱭ ᱴᱷᱮᱱ ᱢᱮᱱᱟᱜᱼᱟ? ᱚᱱᱟ ᱜᱮᱛᱚ, ᱚᱠᱚᱭ ᱢᱮᱱᱟ ᱫᱚᱠᱟᱱ ᱨᱮ ᱢᱮᱱᱟᱜᱼᱟ, ᱚᱠᱚᱭ ᱢᱟᱥᱴᱟᱨ, ᱢᱤᱫᱴᱤᱡ ᱢᱟᱥᱴᱟᱨ ᱢᱮᱱ ᱠᱟᱜ ᱫᱚᱠᱟᱱ ᱨᱮ ᱚᱪᱷᱤ᱾ ᱫᱚᱠᱟᱱ ᱫᱚ ᱚᱠᱟ ᱫᱚᱠᱟᱱ ᱨᱮᱞᱮ, ᱟᱞᱮ ᱦᱚᱸ ᱢᱚᱱᱤᱯᱩᱨ ᱨᱮ ᱰᱷᱮᱨ ᱫᱚᱠᱟᱱ ᱢᱮᱱᱟᱜᱼᱟ, ᱟᱫᱚ ᱚᱠᱟ ᱫᱚᱠᱟᱱ ᱨᱮᱞᱮ ᱯᱟᱱᱛᱮᱭᱟ? ᱟᱪᱪᱷᱟ, ᱩᱱᱫᱤᱱ ᱦᱚᱸ ᱱᱚᱝᱠᱟ ᱞᱮᱴ ᱨᱮᱜᱮ ᱠᱷᱩᱞᱟᱹᱜ ᱛᱟᱦᱮᱱ ᱪᱮ ᱩᱱᱫᱤᱱ ᱫᱚ ᱴᱷᱤᱠ ᱜᱮ, ᱛᱮᱦᱮᱧ ᱜᱮ ᱚᱱᱠᱟ ᱦᱩᱭ ᱠᱟᱱᱟ? ᱟᱫᱚ ᱩᱱᱫᱤᱱᱟᱜ ᱠᱟᱛᱷᱟ ᱵᱟᱵᱚ ᱢᱮᱱ ᱫᱟᱲᱮᱭᱟᱜᱼᱟ᱾ ᱛᱮᱦᱮᱧ ᱟᱞᱮ ᱟᱹᱛᱩ ᱡᱟᱠ ᱠᱟᱱᱛᱮ ᱢᱤᱫᱴᱟᱝ ᱮᱡᱩᱠᱮᱥᱚᱱ ᱞᱟᱭᱤᱯᱷ ᱨᱮᱞᱮ ᱟᱞᱮ ᱟᱹᱛᱩ ᱡᱟᱠ ᱞᱮ ᱵᱤᱪᱟᱹᱨ ᱧᱚᱜ ᱠᱮᱜᱼᱟ ᱱᱟᱥᱮᱱᱟᱜ᱾ ᱡᱮᱢᱚᱱ ᱟᱞᱮᱨᱮᱱ ᱜᱤᱫᱽᱨᱟᱹ ᱜᱮ ᱦᱟᱸᱜ, ᱯᱚᱧᱪᱚᱢ ᱠᱞᱟᱥ ᱨᱮ ᱚᱞᱚᱜ ᱠᱟᱱᱟ, ᱯᱚᱧᱪᱚᱢ ᱦᱚᱸ ᱵᱟᱭ ᱥᱯᱮᱞᱤᱝ ᱵᱚᱞᱚᱱ ᱫᱟᱲᱮᱭᱟᱜ ᱠᱟᱱᱟ᱾ ᱟᱫᱚ ᱞᱮ ᱢᱮᱱᱮᱫᱼᱟ, ᱢᱟᱹᱡᱷᱤ ᱵᱟᱵᱟᱭ ᱢᱮᱱ ᱠᱮᱜᱼᱟ ᱱᱚᱝᱠᱟ ᱱᱚᱝᱠᱟ, ᱛᱟᱨᱯᱚᱨᱮ ᱠᱚᱲᱟ ᱠᱚ ᱢᱮᱱᱮᱫᱼᱟ ᱠᱚ, ᱢᱟᱥᱴᱟᱨ ᱵᱚ ᱢᱮᱛᱟ ᱠᱚᱣᱟ ᱪᱮᱫ ᱦᱤᱥᱟᱹᱵ ᱛᱮ, ᱪᱮ ᱥᱴᱟᱯ ᱯᱮ ᱠᱚᱢᱚᱜ ᱠᱟᱱᱟ ᱪᱮ ᱪᱮᱫ ᱞᱟᱹᱜᱤᱫ ᱦᱟᱸᱜ? ᱯᱚᱧᱪᱚᱢ ᱠᱞᱟᱥ ᱜᱤᱫᱽᱨᱟᱹ ᱡᱩᱫᱤ ᱯᱚᱧᱪᱚᱢ ᱵᱟᱭ ᱵᱚᱱᱟᱱ ᱫᱟ, ᱩᱱᱤ 25 ᱜᱮ ᱵᱟᱲᱟᱭ ᱛᱮ, ᱚᱱᱟ ᱠᱷᱟᱹᱛᱤᱨ ᱟᱫᱚ ᱞᱮ ᱦᱮᱡ ᱞᱮᱱᱟ ᱞᱮ᱾ ᱡᱮᱛᱮ ᱵᱮᱲᱮ ᱦᱮᱡ ᱠᱟᱛᱮ ᱞᱮ ᱧᱮᱞ ᱠᱮᱜᱼᱟ ᱜᱮᱴ ᱦᱚᱸ ᱵᱚᱱᱫ ᱟᱠᱟᱫ᱾ ᱱᱚᱜᱼᱚ ᱱᱚᱣᱟ ᱠᱷᱟᱹᱛᱤᱨ ᱟᱞᱮ ᱞᱮ ᱵᱷᱟᱹᱵᱤ ᱠᱮᱜᱼᱟ ᱡᱮ ᱞᱟᱥᱴ ᱨᱮ ᱱᱚᱜᱼᱚ ᱱᱚᱣᱟ ᱠᱷᱟᱹᱛᱤᱨ ᱜᱮ ᱜᱮᱴ ᱫᱚ, ᱜᱤᱫᱽᱨᱟᱹ ᱫᱚ ᱵᱟᱠᱚ ᱪᱮᱫ ᱫᱟᱲᱮᱭᱟᱜ ᱠᱟᱱᱟ᱾ ᱟᱢ ᱡᱩᱫᱤ 10ᱴᱟ ᱨᱮ ᱥᱮᱴᱮᱨᱚᱜ ᱠᱟᱛᱷᱟ, ᱟᱢ ᱫᱚ 12ᱴᱟᱢ ᱥᱮᱴᱮᱨᱚᱜ ᱠᱷᱟᱱ ᱫᱚ ᱜᱤᱫᱽᱨᱟᱹ ᱩᱱᱟᱹᱜ ᱥᱟᱸᱜᱮ ᱜᱤᱫᱽᱨᱟᱹ ᱢᱮᱱᱟᱜ, 1 ᱠᱷᱚᱱ 8 ᱦᱟᱹᱵᱤᱡ ᱢᱮᱱᱟᱜ ᱠᱚᱣᱟ, ᱮᱱᱠᱷᱟᱱ ᱫᱚ ᱛᱤᱱᱟᱹᱜ ᱜᱷᱟᱹᱲᱤᱡ, ᱛᱤᱱᱟᱹᱜ ᱥᱴᱟᱯ, ᱛᱤᱱᱟᱹᱜ ᱦᱟᱹᱵᱤᱡ, ᱛᱤᱱᱟᱹᱜ ᱯᱤᱨᱤᱭᱚᱰ ᱛᱟᱦᱮᱱ ᱠᱟᱱᱟ? ᱟᱹᱵᱤᱱ ᱳᱰᱤᱥᱟ ᱥᱚᱨᱠᱟᱨ ᱱᱚᱣᱟ ᱤᱫᱤ ᱠᱟᱛᱮ ᱪᱮᱫ ᱵᱤᱱ ᱢᱮᱛᱟᱭᱟ? ᱳᱰᱤᱥᱟ ᱥᱚᱨᱠᱟᱨ ᱞᱤᱧ ᱢᱮᱛᱟᱭᱟ ᱫᱚᱞᱤᱧ ᱡᱮ ᱵᱟᱝᱟ, ᱟᱹᱞᱤᱧ ᱫᱚ ᱮᱡᱩᱠᱮᱥᱚᱱ ᱞᱟᱭᱤᱯᱷ ᱨᱮᱫᱚ ᱵᱷᱩᱞᱮ ᱠᱟᱹᱢᱤ ᱠᱟᱱᱟᱭ᱾ ᱱᱚᱣᱟ ᱱᱚᱝᱠᱟ ᱠᱷᱟᱱ ᱫᱚ ᱟᱨ ᱪᱮᱫ ᱤᱧ ᱢᱮᱱᱟ? ᱛᱚᱵᱮ ᱛᱮᱦᱮᱧ ᱱᱚᱣᱟ ᱱᱚᱜᱼᱚᱭ ᱱᱚᱝᱠᱟ ᱦᱩᱭᱩᱜ ᱠᱟᱱᱟ ᱟᱵᱚ ᱠᱚ ᱛᱮᱦᱮᱧ ᱞᱮᱠᱟᱱ ᱫᱤᱱ ᱨᱮ, ᱦᱳᱭᱛᱳ ᱩᱱᱫᱤᱱ ᱢᱟ ᱩᱱᱟᱹᱜ ᱟᱹᱛᱩ ᱦᱚᱲ ᱵᱟᱞᱮ ᱡᱟᱨᱣᱟ ᱞᱮᱱ ᱛᱟᱦᱮᱸᱫ᱾ ᱛᱮᱦᱮᱧ ᱛᱚᱵᱮ ᱱᱚᱰᱮ ᱟᱞᱮ ᱟᱹᱛᱩ ᱨᱮᱞᱮ ᱡᱟᱨᱣᱟ ᱞᱮᱱᱟ, ᱛᱟᱨᱯᱚᱨᱮ ᱡᱟᱨᱣᱟ ᱠᱟᱛᱮ ᱜᱤᱫᱽᱨᱟᱹ ᱠᱚ ᱯᱚᱴᱟ ᱠᱚᱞᱮ ᱠᱚᱭ ᱞᱮᱫ ᱠᱚᱜᱮᱭᱟ᱾ ᱜᱤᱫᱽᱨᱟᱹ ᱥᱠᱩᱞ ᱦᱮᱡ ᱠᱟᱛᱮ ᱡᱮᱛᱮ ᱵᱮᱲᱮ ᱯᱚᱴᱟ ᱠᱚᱞᱮ ᱠᱚᱭ ᱠᱮᱫ ᱠᱚᱣᱟ, ᱩᱱᱠᱩ ᱟᱠᱚ ᱠᱚ ᱠᱚᱭᱮᱫ ᱞᱮᱭᱟ, "ᱯᱚᱴᱟ ᱮᱢᱟ ᱞᱮᱯᱮ, ᱯᱚᱴᱟ ᱮᱢᱟ ᱞᱮᱯᱮ", ᱮᱱᱛᱮ ᱨᱮᱦᱚᱸ ᱟᱞᱮ ᱞᱮ ᱢᱮᱱᱟ, "ᱦᱳᱭ, ᱥᱠᱩᱞ ᱟᱹᱣᱨᱤ ᱠᱷᱩᱞᱟᱹᱜᱼᱟ, ᱥᱠᱩᱞ ᱟᱹᱣᱨᱤ ᱠᱷᱩᱞᱟᱹᱜᱼᱟ", ᱠᱤᱱᱛᱩ ᱟᱞᱮ ᱞᱮ ᱢᱮᱛᱟ ᱠᱚ ᱠᱟᱱᱟ, ᱥᱠᱩᱞ ᱜᱮ ᱴᱟᱭᱤᱢ ᱞᱮ ᱧᱮᱞ ᱠᱮᱜᱼᱟ, ᱟᱞᱮ ᱞᱮ ᱢᱮᱱᱟ, "10ᱴᱟ ᱵᱷᱤᱛᱨᱤ ᱛᱮ ᱥᱠᱩᱞ ᱠᱷᱩᱞᱟᱹᱜᱼᱟ, 10ᱴᱟ ᱵᱷᱤᱛᱨᱤ ᱛᱮᱞᱮ ᱮᱢᱟ ᱯᱮᱭᱟ", ᱠᱤᱱᱛᱩ 10ᱴᱟ ᱵᱷᱤᱛᱨᱤ ᱛᱮ ᱠᱷᱩᱞᱟᱹᱣ ᱠᱟᱛᱮ ᱨᱮᱦᱚᱸ ᱟᱞᱮ ᱮᱢᱟᱫ ᱠᱚᱣᱟᱞᱮ᱾ ᱦᱮᱡ ᱮᱱᱟᱞᱮ ᱱᱚᱰᱮ ᱜᱮ, ᱱᱤᱭᱟᱹ ᱥᱠᱩᱞ ᱥᱟᱢᱟᱝ ᱨᱮᱜᱮ ᱞᱮ ᱜᱟᱞᱢᱟᱨᱟᱣ ᱠᱟᱱ ᱛᱟᱦᱮᱸᱫ᱾ ᱛᱟᱨᱯᱚᱨᱮ ᱫᱚ ᱚᱸᱰᱮ ᱠᱚ ᱢᱮᱱ ᱠᱮᱜᱼᱟ ᱡᱮ ᱥᱠᱩᱞ ᱵᱟᱭ ᱠᱷᱩᱞᱟᱹᱜᱼᱟ᱾ ᱟᱞᱮ ᱧᱮᱞ ᱠᱮᱜᱼᱟ ᱥᱠᱩᱞ ᱜᱤᱫᱽᱨᱟᱹ ᱨᱮ ᱵᱟᱨᱦᱮ ᱨᱮ ᱢᱮᱱᱟᱜ ᱠᱚᱣᱟ ᱟᱨ ᱤᱭᱟᱹ ᱨᱮ ᱢᱮᱱᱟᱜ ᱠᱚᱣᱟ᱾ ᱮᱱᱠᱷᱟᱱ ᱟᱞᱮ ᱪᱮᱫ ᱞᱮ ᱢᱮᱱᱟ, ᱥᱮ ᱱᱩᱠᱩ ᱢᱟᱥᱴᱚᱨ ᱵᱚᱱ ᱤᱭᱟᱹ ᱧᱚᱜ ᱞᱮᱠᱚ ᱜᱮ, ᱪᱮᱫ ᱞᱮᱠᱟ ᱥᱠᱩᱞ 10:30 ᱥᱩᱫᱷᱟᱹ ᱦᱚᱸ ᱵᱟᱭ ᱠᱷᱩᱞᱟᱹᱜ ᱠᱟᱱᱟ᱾ ᱟᱞᱮ ᱯᱷᱳᱴᱳ ᱠᱮᱢᱮᱨᱟ ᱠᱚ ᱡᱚᱛᱚ ᱞᱮ ᱫᱚᱦᱚ ᱟᱠᱟᱫᱼᱟ, 11ᱴᱟ ᱫᱷᱟᱹᱵᱤᱡ ᱛᱮᱦᱚᱸ ᱵᱟᱠᱚ ᱠᱷᱩᱞᱟᱹᱣᱮᱫᱼᱟ᱾ ᱮᱱᱠᱷᱟᱱ ᱟᱞᱮ ᱪᱮᱫ ᱞᱮ ᱪᱤᱱᱛᱟᱹᱭᱟ? ᱠᱟᱹᱴᱷᱤ ᱞᱮ ᱠᱩᱞᱤ ᱠᱮᱫ ᱠᱚᱣᱟ, ᱢᱟᱥᱴᱚᱨ ᱢᱤᱫᱴᱟᱝ ᱦᱮᱡ ᱮᱱᱟ 10:30 ᱨᱮ, ᱩᱱᱤ ᱞᱮ ᱢᱮᱛᱟᱭᱟ, "ᱥᱟᱨ, ᱠᱟᱹᱴᱷᱤ ᱫᱚ?" ᱟᱫᱚ ᱠᱚ ᱢᱮᱱᱟ, "ᱫᱚᱠᱟᱱ ᱨᱮᱞᱮ ᱮᱢ ᱟᱠᱟᱫᱼᱟ᱾" ᱮᱱᱠᱷᱟᱱ ᱚᱱᱟ ᱠᱚ ᱟᱞᱮ ᱞᱮ ᱢᱮᱱᱟ, "ᱟᱯᱮ ᱢᱤᱫᱴᱤᱡ ᱜᱚᱵᱷᱢᱮᱱᱴ ᱤᱭᱟᱹ ᱵᱷᱤᱛᱨᱤ ᱨᱮ ᱵᱟᱯᱮ ᱮᱢᱮᱜᱼᱟ, ᱟᱯᱮ ᱢᱟ ᱫᱚᱠᱟᱱ ᱨᱮᱯᱮ ᱮᱢᱮᱜᱼᱟ, ᱚᱠᱟ ᱨᱮᱯᱮ ᱮᱢᱮᱜᱼᱟ?" ᱚᱱᱟ ᱠᱷᱟᱱ ᱫᱚ ᱪᱮᱫ, ᱡᱟᱦᱟᱸᱭ ᱜᱮᱢ ᱠᱩᱢᱵᱽᱲᱩᱭ ᱠᱷᱟᱱ ᱫᱚ ᱚᱠᱚᱭ ᱥᱟᱵᱚᱜᱼᱟ? ᱟᱯᱮ ᱥᱟᱵᱚᱜ ᱪᱚ᱾ ᱚᱱᱟ ᱤᱫᱤ ᱛᱮ ᱟᱹᱞᱤᱧ ᱫᱚ ᱱᱚᱣᱟ ᱞᱤᱧ ᱢᱮᱱᱮᱫᱼᱟ, ᱱᱚᱰᱮ ᱥᱴᱟᱯ ᱦᱚᱸᱠᱚ ᱠᱚᱢ ᱜᱮᱭᱟ, ᱦᱩᱭᱛᱚ ᱟᱠᱚ ᱥᱴᱟᱯ ᱠᱟᱛᱷᱟ ᱫᱚᱞᱮ ᱠᱩᱞᱤᱭᱮᱫ ᱠᱚᱣᱟ, ᱯᱮᱭᱟ ᱪᱮ ᱛᱤᱱᱟᱹᱜ ᱢᱮᱱᱟᱜ ᱠᱚᱣᱟ᱾ ᱟᱫᱚ ᱯᱮᱭᱟ ᱥᱴᱟᱯ ᱠᱷᱚᱱ ᱟᱵᱚ ᱯᱟᱸᱪᱴᱤ ᱜᱟᱱ ᱥᱴᱟᱯ ᱫᱚ ᱱᱤᱦᱟᱹᱛᱤ ᱫᱚᱨᱠᱟᱨ᱾ ᱱᱚᱰᱮ ᱢᱤᱱᱤᱢᱟᱢ ᱚᱥᱟᱫᱟᱹᱨᱤ ᱜᱤᱫᱽᱨᱟᱹ ᱠᱚ ᱦᱤᱡᱩᱜ ᱠᱟᱱᱟ ᱵᱟᱨᱦᱮ ᱠᱷᱚᱱ, 100 ᱥᱤᱴᱮᱰ ᱢᱮᱱᱟᱜᱼᱟ, 100 ᱠᱷᱚᱱ ᱢᱤᱱᱤᱢᱟᱢ 50 ᱯᱟᱠᱷᱟᱯᱟᱠᱷᱤ ᱜᱤᱫᱽᱨᱟᱹ ᱠᱚ ᱦᱤᱡᱩᱜ ᱠᱟᱱᱟ᱾ ᱟᱨ 150ᱴᱤ ᱜᱤᱫᱽᱨᱟᱹ, ᱦᱳᱭ, 50ᱴᱤ ᱜᱤᱫᱽᱨᱟᱹ ᱯᱟᱠᱷᱟᱯᱟᱠᱷᱤ ᱠᱷᱚᱱ ᱱᱤᱦᱟᱹᱛᱤ ᱵᱟᱨᱦᱮ ᱨᱮᱱ ᱠᱚ ᱦᱤᱡᱩᱜ ᱠᱟᱱᱟ ᱤᱭᱟᱹ ᱜᱟᱱ, ᱢᱟᱱᱮ 100ᱴᱤ ᱜᱤᱫᱽᱨᱟᱹ ᱜᱟᱱ ᱫᱚ ᱠᱚᱱᱯᱷᱟᱨᱢ ᱱᱚᱰᱮ ᱠᱚ ᱚᱞᱚᱜ ᱠᱟᱱᱟ, ᱟᱠᱚᱣᱟᱜ ᱨᱮᱡᱤᱥᱴᱟᱨ ᱫᱮᱠᱷᱟᱣ ᱦᱚᱪᱚ ᱞᱮᱠᱷᱟᱱ ᱠᱚ ᱞᱟᱹᱭ ᱫᱟᱲᱮᱭᱟᱜᱼᱟ᱾ ᱠᱤᱱᱛᱩ ᱚᱱᱮ ᱚᱱᱟ ᱠᱚᱜᱮ ᱟᱨ ᱥᱴᱟᱯ ᱦᱚᱸ ᱵᱟᱲᱦᱟᱣ ᱫᱚᱨᱠᱟᱨ, ᱟᱨ ᱥᱴᱟᱯ ᱦᱚᱸ ᱴᱷᱤᱠ ᱛᱟᱦᱮᱱ ᱫᱚᱨᱠᱟᱨ᱾ ᱠᱷᱟᱹᱞᱤ ᱱᱚᱰᱮ ᱢᱮᱱᱟᱜᱼᱟ ᱱᱚᱵᱤᱱ ᱳᱰᱤᱥᱟ, ᱱᱚᱵᱤᱱ ᱳᱰᱤᱥᱟ, ᱱᱚᱵᱤᱱ ᱵᱷᱟᱭ ᱡᱤᱱᱫᱟᱵᱟᱫ᱾ ᱟᱨ ᱱᱚᱰᱮ ᱫᱚ ᱢᱟᱥᱴᱚᱨ ᱫᱚ ᱵᱟᱭ ᱫᱚᱦᱚᱭᱮᱫ ᱠᱚᱣᱟ, ᱠᱷᱟᱹᱞᱤ ᱚᱲᱟᱜ ᱫᱚ ᱢᱮᱱᱟᱜᱼᱟ 5T, 5T, ᱟᱨ ᱱᱚᱰᱮ ᱫᱚ 6T ᱠᱟᱠᱚ ᱠᱟᱱᱟ᱾ ᱤᱱᱟᱹ ᱠᱟᱨᱚᱱ ᱟᱹᱵᱤᱱ ᱥᱚᱨᱠᱟᱨ ᱪᱮᱫ ᱵᱤᱱ ᱢᱮᱛᱟᱭᱟ, ᱱᱚᱵᱤᱱ ᱥᱚᱨᱠᱟᱨ? ᱱᱚᱵᱤᱱ ᱥᱚᱨᱠᱟᱨ ᱫᱚ ᱟᱹᱞᱤᱧ ᱫᱚᱞᱤᱧ ᱢᱮᱛᱟᱭ ᱠᱟᱱᱟ, ᱥᱠᱩᱞ ᱫᱚ ᱚᱲᱟᱜ ᱫᱚ ᱟᱞᱚᱭ ᱵᱮᱱᱟᱣ ᱢᱟ, ᱟᱨ ᱢᱟᱥᱴᱚᱨ ᱵᱷᱚᱨᱯᱩᱨ ᱨᱮ ᱫᱚᱦᱚ ᱠᱚᱢᱟ᱾ ᱚᱱᱟ ᱚᱲᱟᱜ ᱯᱚᱭᱥᱟ ᱠᱚᱫᱚ ᱵᱚᱨᱚᱝ ᱥᱮᱫᱟᱭ ᱟᱵᱚᱨᱮᱱ ᱦᱟᱲᱟᱢ ᱠᱚ, ᱜᱚᱲᱚᱢ ᱦᱟᱲᱟᱢ ᱠᱚ, ᱵᱟᱠᱷᱟᱱ ᱵᱟᱵᱟ ᱠᱚ ᱱᱤᱡᱮ ᱚᱲᱟᱜ ᱜᱚᱜ ᱵᱮᱱᱟᱣ ᱠᱟᱛᱮ ᱠᱚ ᱟᱵᱚ ᱯᱟᱲᱦᱟᱣ ᱦᱚᱪᱚ ᱟᱠᱟᱫ ᱵᱚᱱᱟ ᱠᱚ, ᱚᱱᱠᱟ ᱵᱚᱨᱚᱝ ᱞᱮ ᱵᱮᱱᱟᱣᱟ ᱱᱤᱡᱮᱛᱮ, ᱮᱱᱦᱚᱸ ᱢᱟᱥᱴᱚᱨ ᱴᱷᱤᱠᱮ ᱫᱚᱦᱚ ᱠᱚᱢᱟ ᱟᱨ ᱫᱚᱨᱢᱟ ᱮᱢᱟ ᱠᱚᱢᱟ᱾ ᱟᱨ ᱢᱟᱥᱴᱚᱨ ᱠᱚ ᱫᱚᱨᱢᱟ ᱠᱚ ᱧᱟᱢ ᱠᱷᱟᱱ ᱫᱚ, ᱫᱚᱨᱢᱟ ᱵᱟᱠᱚ ᱧᱟᱢ ᱟᱠᱟᱫ ᱠᱷᱟᱱ ᱫᱚ ᱵᱷᱩᱵᱽᱱᱮᱥᱚᱨ ᱪᱟᱞᱟᱜ ᱦᱚᱸ ᱡᱟᱦᱟᱸ ᱜᱮ 10,000 ᱠᱷᱚᱨᱪᱟ ᱨᱮᱦᱚᱸ ᱠᱚ ᱪᱟᱞᱟᱜᱼᱟ, ᱟᱨ ᱱᱚᱰᱮ ᱯᱟᱲᱦᱟᱣ ᱞᱟᱹᱜᱤᱫ ᱠᱷᱟᱱ ᱫᱚ ᱵᱟᱠᱚ ᱵᱮᱜᱚᱜᱼᱟ ᱴᱟᱭᱤᱢ᱾ ᱟᱪᱪᱷᱟ ᱜᱚᱢᱠᱮ, ᱢᱤᱫᱴᱟᱝ ᱟᱹᱵᱤᱱ ᱥᱟᱞᱟᱜ ᱱᱚᱣᱟ ᱢᱤᱫᱴᱟᱝ ᱜᱟᱯᱟᱞ ᱜᱟᱞᱚᱪ ᱛᱟᱦᱮᱱ ᱠᱟᱱᱟ ᱡᱮ ᱵᱟᱝᱟ ᱱᱚᱵᱤᱱ ᱳᱰᱤᱥᱟ, ᱢᱚ ᱳᱰᱤᱥᱟ, ᱱᱚᱵᱤᱱ ᱳᱰᱤᱥᱟ ᱢᱮᱱ ᱠᱟᱛᱮᱫ ᱟᱵᱚ ᱜᱮ ᱟᱭᱳ ᱠᱚ, ᱵᱟᱵᱟ ᱠᱚ, ᱵᱟᱝᱠᱷᱟᱱ ᱵᱚᱭᱦᱟ ᱠᱚ ᱡᱟᱦᱟᱸ ᱨᱮᱜᱮ ᱯᱷᱟᱨᱟᱢ ᱡᱤᱞ ᱠᱚ ᱥᱚᱲᱮᱭᱟ, ᱚᱸᱰᱮ ᱠᱷᱟᱱ ᱦᱟᱡᱟᱨ ᱦᱟᱡᱟᱨ ᱟᱵᱚ ᱵᱚ ᱪᱟᱞᱟᱜ ᱠᱟᱱᱟ᱾ ᱩᱱ ᱥᱚᱢᱚᱭ ᱵᱟᱵᱚ ᱴᱷᱤᱠᱟᱹ ᱫᱟᱲᱮᱭᱟᱜ ᱠᱟᱱᱟ ᱡᱮ ᱵᱟᱝᱟ ᱟᱵᱚ ᱟᱞᱮᱨᱮᱱ ᱜᱤᱫᱽᱨᱟᱹ ᱚᱞᱚᱜ ᱯᱟᱲᱦᱟᱣ ᱨᱮᱠᱚ ᱚᱥᱩᱵᱤᱫᱷᱟᱜ ᱠᱟᱱᱟ, ᱡᱟᱦᱟᱸ ᱠᱚᱨᱮ ᱨᱮ ᱟᱞᱮ ᱦᱤᱡᱩᱜ ᱠᱟᱱ ᱫᱤᱱ ᱨᱮ ᱡᱩᱫᱤ ᱟᱞᱮ ᱞᱮ ᱦᱟᱲᱟᱢ ᱵᱩᱲᱦᱤᱜᱼᱟ, ᱟᱞᱮᱨᱮᱱ ᱜᱤᱫᱽᱨᱟᱹ ᱯᱤᱫᱽᱨᱟᱹ ᱡᱩᱫᱤ ᱴᱟᱠᱟ ᱯᱩᱭᱥᱟᱹ ᱵᱟᱝᱠᱚ ᱟᱨᱡᱟᱣᱟ, ᱤᱱᱟᱹᱠᱷᱟᱱ ᱟᱞᱮᱨᱮᱱ ᱜᱤᱫᱽᱨᱟᱹ ᱯᱤᱫᱽᱨᱟᱹ ᱟᱞᱮ ᱵᱟᱝᱠᱚ ᱨᱟᱱ ᱢᱩᱨᱜᱟᱹᱱ ᱫᱟᱲᱮᱭᱟᱞᱮᱭᱟ᱾ ᱚᱱᱟ ᱵᱟᱝ ᱩᱭᱦᱟᱹᱨ ᱠᱟᱛᱮ ᱟᱵᱚ ᱡᱟᱦᱟᱸ ᱨᱮᱜᱮ ᱯᱷᱟᱨᱟᱢ ᱡᱤᱞ ᱱᱚᱵᱤᱱ ᱦᱟᱲᱟᱢᱮ ᱥᱚᱲᱮᱭᱟ, ᱯᱟᱱᱰᱮᱭᱟᱱ ᱨᱮ ᱥᱚᱲᱮᱭᱟ, ᱚᱸᱰᱮ ᱠᱷᱟᱱ ᱵᱚ ᱫᱟᱹᱲ ᱪᱟᱞᱟᱜ ᱠᱟᱱᱟ᱾ ᱱᱚᱣᱟ ᱤᱫᱤ ᱠᱟᱛᱮ ᱟᱹᱵᱤᱱ ᱪᱮᱫ ᱢᱚᱛ ᱤᱭᱟᱹ ᱵᱤᱱ ᱮᱢᱟ, ᱟᱹᱵᱤᱱ ᱥᱟᱡᱮᱥᱚᱱ ᱪᱮᱫ ᱵᱤᱱ ᱮᱢᱟ? ᱚᱱᱟ ᱨᱮᱱ ᱥᱟᱡᱮᱥᱚᱱ ᱫᱚ ᱟᱹᱞᱤᱧ ᱫᱚ ᱱᱚᱣᱟ ᱫᱚᱞᱤᱧ ᱢᱮᱱᱮᱫᱼᱟ, ᱟᱵᱚ ᱦᱚᱸ ᱠᱤᱪᱷᱩ ᱟᱵᱚᱨᱮᱱ ᱦᱚᱲ ᱤᱫᱤ ᱠᱟᱛᱮ ᱜᱮ ᱟᱵᱚ ᱵᱚᱠᱟ ᱵᱚ ᱵᱮᱱᱟᱣ ᱦᱚᱪᱚᱜ ᱠᱟᱱᱟ᱾ ᱟᱨ ᱠᱷᱟᱹᱞᱤ ᱡᱤᱞ ᱫᱟᱠᱟ ᱛᱮᱜᱮ ᱵᱚ ᱮᱲᱮᱜ ᱠᱟᱱᱟ, ᱜᱤᱫᱽᱨᱟᱹ ᱫᱚ ᱚᱞᱚᱜ ᱠᱟᱱᱟ ᱪᱮ ᱛᱤᱧ ᱵᱟᱭ ᱚᱞᱚᱜ ᱠᱟᱱᱟ, ᱚᱱᱟ ᱨᱮᱱ ᱱᱚᱡᱚᱨ ᱫᱚ ᱵᱟᱵᱚ ᱫᱚᱦᱚᱭᱮᱫᱼᱟ᱾ ᱚᱱᱟ ᱟᱵᱚ ᱱᱤᱡᱮ ᱦᱚᱸ ᱪᱤᱱᱛᱟ ᱧᱚᱜ ᱦᱩᱭᱩᱜᱼᱟ᱾ ᱱᱚᱰᱮ ᱢᱤᱫᱴᱟᱝ ᱟᱹᱵᱤᱱ ᱥᱟᱞᱟᱜ ᱟᱹᱰᱤ ᱢᱟᱨᱟᱝ ᱜᱟᱯᱟᱞᱢᱟᱨᱟᱣ ᱛᱟᱦᱮᱱ ᱠᱟᱱᱟ᱾ ᱥᱚᱨᱠᱟᱨ ᱡᱩᱫᱤ ᱛᱮᱦᱮᱧ ᱡᱟᱦᱟᱸᱭ ᱪᱟᱹᱞᱩᱭᱟ, ᱩᱱᱤ ᱥᱚᱨᱠᱟᱨ ᱡᱩᱫᱤ ᱟᱢᱮᱢ ᱯᱟᱸᱡᱟ ᱠᱟᱭᱟ, ᱤᱱᱟᱹ ᱠᱷᱟᱱ ᱫᱚ ᱩᱱᱤ ᱥᱚᱨᱠᱟᱨ ᱫᱚ ᱟᱢ ᱫᱚ ᱛᱷᱤᱭᱟᱹ ᱫᱟᱨᱟᱢ ᱢᱮ ᱜᱮᱭᱟ᱾ ᱱᱚᱣᱟ ᱫᱚ ᱟᱹᱰᱤ ᱱᱤᱥᱴᱟᱹ᱾ ᱪᱮᱫ ᱠᱷᱟᱹᱛᱤᱨ ᱟᱵᱚ ᱡᱩᱫᱤ ᱡᱟᱦᱟᱸ ᱨᱮᱜᱮ ᱛᱮᱦᱮᱧ ᱯᱟᱱᱰᱤᱭᱟᱱ ᱮ ᱦᱮᱡ ᱮᱱᱟ, ᱟᱨ ᱵᱟᱝᱠᱷᱟᱱ ᱱᱚᱵᱤᱱ ᱯᱚᱴᱱᱟᱭᱮᱠ ᱮ ᱦᱮᱡ ᱮᱱ, ᱟᱨ ᱵᱟᱝᱠᱷᱟᱱ ᱱᱚᱝᱠᱟ ᱱᱮᱭᱟᱢ ᱜᱮ ᱥᱩᱨ ᱫᱤᱱ ᱨᱮ ᱧᱮᱞ ᱞᱮᱱᱟ ᱡᱮ ᱵᱟᱝᱟ ᱟᱵᱚ ᱢᱟᱱᱤᱠᱯᱩᱨ ᱡᱟᱦᱟᱱᱟᱜ ᱯᱚᱧᱪᱟᱭᱮᱛ ᱯᱷᱤᱞᱰ ᱢᱮᱱᱟᱜᱼᱟ, ᱜᱚᱰᱟ ᱢᱮᱱᱟᱜᱼᱟ, ᱱᱚᱰᱮ ᱦᱟᱡᱟᱨ ᱦᱟᱡᱟᱨ ᱦᱚᱲ ᱟᱵᱚ ᱱᱚᱵᱤᱱ ᱥᱚᱨᱠᱟᱨᱟᱜ ᱦᱚᱦᱚ ᱛᱮᱵᱚ ᱡᱟᱨᱣᱟ ᱞᱮᱱᱟ᱾ ᱩᱱ ᱥᱚᱢᱚᱭ ᱫᱚ ᱟᱵᱚ ᱦᱚᱸ ᱵᱟᱝᱵᱚ ᱴᱷᱤᱠᱟᱹ ᱞᱮᱜᱼᱟ ᱡᱮ ᱵᱟᱝᱟ ᱟᱞᱮᱨᱮᱱ ᱜᱤᱫᱽᱨᱟᱹ ᱠᱚ ᱵᱟᱠᱚ ᱚᱞ ᱯᱟᱲᱦᱟᱣ ᱫᱟᱲᱮᱭᱟᱜ ᱠᱟᱱᱟ, ᱟᱞᱮ ᱡᱩᱫᱤ ᱥᱚᱨᱠᱟᱨ ᱞᱮ ᱯᱟᱸᱡᱟᱭᱟ, ᱤᱱᱟᱹ ᱠᱷᱟᱱ ᱩᱱᱤ ᱥᱚᱨᱠᱟᱨ ᱫᱚ, ᱟᱵᱚ ᱫᱚ ᱥᱚᱨᱠᱟᱨ ᱥᱟᱥᱚᱱ ᱫᱚ ᱵᱟᱵᱚ ᱢᱟᱱᱟᱣᱮᱫᱼᱟ, ᱥᱟᱥᱚᱱ ᱢᱟ ᱵᱮᱥ ᱴᱷᱤᱠᱮ ᱥᱟᱥᱚᱱ ᱢᱟ, ᱮᱡᱩᱠᱮᱥᱚᱱ ᱨᱮ ᱟᱞᱚᱭ ᱪᱷᱮᱲᱪᱷᱟᱲ ᱢᱟ, ᱟᱨ ᱵᱟᱝᱠᱷᱟᱱ ᱫᱚ ᱟᱵᱚᱣᱟᱜ ᱡᱟᱦᱟᱸ ᱛᱤᱱᱟᱹᱜ ᱜᱮ ᱨᱤᱛᱤ ᱨᱤᱵᱟᱹᱡᱽ ᱛᱟᱵᱚ ᱢᱮᱱᱟᱜᱼᱟ ᱟᱵᱚ ᱟᱹᱫᱤᱵᱟᱹᱥᱤ ᱠᱚᱣᱟᱜ, ᱚᱱᱟ ᱨᱮ ᱟᱞᱚᱭ ᱪᱷᱮᱲᱪᱷᱟᱲ ᱢᱟ, ᱮᱡᱩᱠᱮᱥᱚᱱ, ᱦᱚᱥᱯᱤᱴᱟᱞ, ᱱᱚᱣᱟ ᱠᱚᱨᱮ ᱟᱞᱚᱭ ᱦᱚᱭᱨᱟᱱ ᱵᱚᱱ ᱢᱟ᱾ ᱛᱮᱦᱮᱧ ᱟᱵᱚ ᱧᱮᱞᱮᱜᱼᱟ ᱵᱚ, ᱟᱵᱚ ᱴᱨᱤᱴᱢᱮᱱᱴ ᱞᱟᱹᱜᱤᱫ ᱡᱟᱦᱟᱸ ᱯᱨᱚᱵᱞᱮᱢ ᱨᱟᱭᱨᱚᱝᱯᱩᱨ ᱨᱮ ᱟᱵᱚ ᱢᱮᱱᱟᱜ ᱛᱟᱵᱚᱱᱟ ᱥᱚᱵ ᱰᱤᱵᱷᱤᱡᱚᱱᱟᱞ ᱦᱚᱥᱯᱤᱴᱟᱞ, ᱚᱸᱰᱮ ᱴᱨᱤᱴᱢᱮᱱᱴ ᱦᱚᱸ ᱴᱷᱤᱠ ᱥᱮ ᱵᱟᱭ ᱦᱩᱭᱩᱜ ᱠᱟᱱᱟ᱾ ᱟᱵᱚ ᱜᱷᱟᱹᱴᱤ ᱢᱮᱱᱟᱜᱼᱟ, ᱜᱷᱟᱹᱴᱤ ᱨᱮ ᱨᱟᱥᱛᱟ ᱠᱞᱤᱭᱟᱨ ᱵᱟᱹᱪᱩᱜ ᱟᱹᱱᱤᱡ᱾ ᱮᱱᱛᱮ ᱨᱮᱦᱚᱸ ᱡᱩᱫᱤ ᱛᱮᱦᱮᱧ ᱜᱟᱯᱟ ᱢᱮᱭᱟᱝ ᱨᱮ ᱡᱩᱫᱤ ᱱᱚᱵᱤᱱ ᱯᱚᱴᱱᱟᱭᱮᱠ ᱢᱤᱫᱴᱟᱝ ᱯᱨᱳᱜᱨᱟᱢ ᱮ ᱦᱤᱡᱩᱜᱼᱟ, ᱤᱱᱟᱹ ᱠᱷᱟᱱ ᱫᱚ ᱟᱵᱚ ᱚᱸᱰᱮ ᱜᱮ ᱟᱵᱚᱨᱮᱱ ᱦᱚᱲ ᱜᱮ, ᱟᱵᱚ ᱠᱚᱜᱮ ᱪᱟᱞᱟᱣ ᱠᱟᱛᱮ ᱚᱸᱰᱮ ᱦᱟᱡᱟᱨ ᱦᱟᱡᱟᱨ ᱵᱚ ᱡᱟᱨᱣᱟᱜᱼᱟ᱾ ᱟᱨ ᱥᱚᱨᱠᱟᱨ ᱚᱠᱟ ᱞᱮᱠᱟᱛᱮ ᱴᱷᱤᱠᱟᱹᱭᱟ ᱡᱮ ᱵᱟᱝᱟ ᱱᱩᱠᱩ ᱤᱧ ᱠᱚ ᱵᱤᱨᱳᱫᱷᱮ? ᱥᱚᱨᱠᱟᱨ ᱫᱚ ᱩᱱ ᱥᱚᱢᱚᱭ ᱟᱵᱚᱣᱟᱜ ᱠᱟᱛᱷᱟᱭ ᱠᱷᱟᱹᱛᱤᱨᱟ, ᱩᱱ ᱥᱚᱢᱚᱭ ᱟᱵᱚᱭ ᱵᱚᱨᱚ ᱟᱵᱚᱱᱟ, ᱛᱤᱱ ᱥᱚᱢᱚᱭ ᱥᱚᱨᱠᱟᱨᱟᱜ ᱠᱟᱛᱷᱟ ᱟᱵᱚ ᱵᱟᱵᱚ ᱟᱸᱡᱚᱢᱟ᱾ ᱟᱨ ᱥᱚᱨᱠᱟᱨᱟᱜ ᱠᱟᱛᱷᱟ ᱟᱸᱡᱚᱢ ᱛᱮ ᱡᱩᱫᱤ ᱟᱵᱚ ᱵᱚ ᱯᱟᱸᱡᱟᱭᱟ, ᱤᱱᱟᱹ ᱠᱷᱟᱱ ᱟᱵᱚᱣᱟᱜ ᱡᱟᱦᱟᱸ ᱛᱤᱱᱟᱹᱝ ᱜᱮ ᱛᱟᱵᱚ ᱢᱮᱱᱟᱜᱼᱟ, ᱮᱡᱩᱠᱮᱥᱚᱱ ᱨᱮ ᱟᱨ ᱢᱮᱰᱤᱠᱮᱞ ᱨᱮ ᱡᱟᱦᱟᱱᱟᱜ ᱡᱤᱱᱤᱥ ᱨᱮᱜᱮ ᱦᱩᱭᱮᱱ, ᱱᱚᱣᱟ ᱫᱚ ᱛᱤᱥ ᱦᱚᱸ ᱵᱟᱭ ᱯᱷᱩᱞᱯᱷᱤᱞ ᱟᱵᱚᱱᱟ᱾ ᱟᱨ ᱱᱚᱝᱠᱟ ᱜᱮ ᱮᱲᱮ ᱵᱚᱱᱟ᱾ ᱫᱤᱨᱜᱷᱚ 24 ᱵᱚᱨᱥᱚ, 25 ᱵᱚᱨᱥᱚ ᱦᱩᱭᱩᱜ ᱠᱟᱱ ᱨᱮᱦᱚᱸ ᱥᱟᱥᱚᱱ ᱠᱟᱛᱮ ᱳᱰᱤᱥᱟ ᱥᱚᱨᱠᱟᱨ ᱛᱮᱦᱮᱧ ᱫᱷᱟᱹᱵᱤᱡ ᱛᱮ ᱮᱡᱩᱠᱮᱥᱚᱱ ᱨᱮᱱᱟᱜ ᱪᱮ ᱨᱟᱥᱛᱟ ᱨᱮᱱᱟᱜ ᱪᱮ ᱢᱮᱰᱤᱠᱮᱞ ᱨᱮᱱᱟᱜ ᱪᱮᱫ ᱦᱚᱸ ᱴᱷᱤᱠ ᱥᱮ ᱵᱟᱭ ᱵᱮᱱᱟᱣ ᱠᱟᱜᱼᱟ᱾ ᱛᱚᱵᱮ ᱟᱨ ᱢᱤᱫᱴᱟᱝ ᱜᱚᱢᱠᱮ ᱛᱤᱠᱤᱱ ᱱᱤᱛᱚᱜ ᱢᱟ ᱟᱵᱚ ᱵᱚᱱ ᱧᱟᱢ ᱟᱠᱟᱫ ᱠᱤᱱᱟ, ᱱᱩᱠᱤᱱᱟᱜ ᱢᱤᱫᱴᱟᱝ ᱫᱤᱥ ᱦᱩᱫᱤᱥ ᱵᱚ ᱤᱫᱤ ᱧᱚᱜᱼᱟ᱾ ᱜᱚᱢᱠᱮ, ᱟᱹᱵᱤᱱ ᱪᱮᱫ ᱵᱤᱱ ᱞᱟᱹᱭᱟ ᱛᱮᱦᱮᱧᱟᱜ ᱱᱚᱣᱟ ᱡᱟᱦᱟᱸ ᱟᱯᱮ ᱟᱹᱛᱩ ᱥᱠᱩᱞ ᱨᱮᱱᱟᱜ ᱱᱤᱛᱚᱜ ᱫᱷᱟᱹᱵᱤᱡ ᱛᱮ ᱜᱤᱫᱽᱨᱟᱹ ᱵᱟᱝᱠᱚ ᱵᱚᱞᱚ ᱟᱠᱟᱱ ᱤᱫᱤ ᱠᱟᱛᱮ? ᱦᱚᱸ, ᱟᱞᱮ ᱫᱚ ᱮᱱᱟᱝ ᱥᱮᱛᱟᱜ ᱨᱮ ᱟᱹᱛᱩ ᱨᱮᱱᱟᱜ ᱢᱤᱫᱴᱟᱝ ᱟᱞᱳᱪᱚᱱᱟ ᱞᱮ ᱫᱚᱦᱚ ᱞᱮᱫᱼᱟ᱾ ᱚᱱᱟ ᱟᱞᱳᱪᱚᱱᱟ ᱵᱷᱤᱛᱨᱤ ᱨᱮ ᱟᱞᱮ ᱜᱟᱯᱟᱞᱢᱟᱨᱟᱣ ᱠᱟᱱ ᱛᱟᱦᱮᱱᱚᱜ᱾ ᱚᱱᱠᱟᱛᱮ ᱟᱹᱞᱤᱧ ᱞᱤᱧ ᱢᱮᱱᱮᱫᱼᱟ, ᱟᱵᱚ ᱥᱠᱩᱞ ᱨᱮᱱ ᱜᱤᱫᱽᱨᱟᱹ ᱦᱚᱸ ᱠᱤᱪᱷᱤ ᱱᱚᱰᱮ ᱚᱞᱚᱜ ᱯᱟᱴᱷᱚᱠ ᱠᱚ ᱛᱟᱠᱚ ᱵᱟᱝ ᱦᱩᱭᱩᱜ ᱠᱟᱱᱟ, ᱜᱤᱫᱽᱨᱟᱹ ᱠᱚ ᱞᱟᱹᱭᱮᱫᱼᱟ ᱠᱚ᱾ ᱛᱚ ᱟᱵᱚ ᱚᱱᱟ ᱦᱤᱥᱟᱹᱵ ᱛᱮ ᱛᱮᱦᱮᱧ ᱢᱟᱥᱴᱚᱨ ᱪᱮᱛᱟᱵᱚᱱᱤ ᱞᱮᱠᱟ ᱵᱚ ᱥᱮᱱ ᱧᱚᱜᱚᱜᱼᱟ ᱵᱚ ᱟᱨ ᱵᱚ ᱢᱮᱱ ᱧᱚᱜ ᱟᱠᱚᱣᱟ᱾ ᱛᱚᱵᱮ ᱟᱹᱵᱤᱱ ᱪᱮᱫ ᱵᱤᱱ ᱩᱭᱦᱟᱹᱨᱮᱜᱼᱟ, ᱱᱚᱰᱮ ᱪᱮᱫ ᱪᱮᱠᱟ ᱦᱩᱭᱩᱜᱼᱟ ᱱᱤᱛᱚᱜ ᱞᱟᱹᱭ ᱵᱤᱱ? ᱟᱹᱞᱤᱧ ᱢᱟ ᱞᱤᱧ ᱢᱮᱱᱮᱫᱼᱟ, ᱱᱚᱰᱮ ᱡᱟᱦᱟᱸ ᱛᱤᱱᱟᱹᱜ ᱥᱠᱩᱞ ᱪᱮᱭᱟᱨᱢᱮᱱ ᱡᱟᱦᱟᱸ ᱛᱤᱱᱟᱹᱜ ᱜᱟᱯᱟᱞᱢᱟᱨᱟᱣ ᱟᱠᱟᱫ ᱠᱚᱣᱟ, ᱢᱟᱥᱴᱚᱨ ᱠᱚ ᱥᱚᱴᱚᱜ ᱠᱟᱱᱟ ᱪᱮ ᱵᱟᱠᱚ ᱥᱚᱴᱚᱜ ᱠᱟᱱᱟ, ᱚᱱᱟ ᱫᱚ ᱥᱠᱩᱞ ᱪᱮᱭᱟᱨᱢᱮᱱ ᱦᱚᱸ ᱢᱤᱫ ᱫᱤᱱ ᱠᱟᱛᱮᱫ ᱟᱞᱮ ᱟᱹᱛᱩ ᱨᱮ ᱵᱟᱭ ᱡᱚᱲᱟᱣ ᱟᱠᱟᱫ ᱞᱮᱭᱟ᱾ ᱟᱨ ᱥᱠᱩᱞ ᱪᱮᱭᱟᱨᱢᱮᱱᱟᱜ ᱥᱩᱢᱩᱝ ᱦᱚᱸ ᱥᱠᱩᱞ ᱵᱟᱝ ᱠᱟᱱᱟ, ᱠᱤᱱᱛᱩ ᱱᱚᱣᱟ ᱟᱹᱛᱩ ᱥᱠᱩᱞ ᱫᱚ ᱡᱚᱛᱚ ᱟᱞᱮ ᱢᱚᱱᱤᱯᱩᱨ ᱟᱹᱛᱩ ᱡᱟᱠᱟᱛᱟᱜ ᱠᱟᱱ ᱜᱮᱭᱟ᱾ ᱟᱨ ᱱᱤᱭᱟᱹ ᱥᱟᱭᱯᱩᱨᱥᱤ ᱨᱮᱱ ᱜᱤᱫᱽᱨᱟᱹ ᱦᱚᱸᱠᱚ ᱚᱞᱚᱜ ᱠᱟᱱ ᱜᱮᱭᱟ, ᱠᱤᱱᱛᱩ ᱟᱹᱞᱤᱧ ᱜᱤᱫᱽᱨᱟᱹ ᱫᱚ ᱱᱚᱰᱮ ᱵᱟᱭ ᱚᱞᱚᱜ ᱠᱟᱱᱟ᱾ ᱛᱚᱵᱮ ᱨᱮᱦᱚᱸ ᱟᱹᱞᱤᱧ ᱜᱤᱫᱽᱨᱟᱹ ᱡᱟᱦᱟᱸ ᱨᱮ ᱠᱚᱴᱚᱠ, ᱵᱟᱞᱮᱥᱚᱨ, ᱫᱤᱞᱞᱤ, ᱵᱚᱢᱵᱮ ᱨᱮ ᱡᱟᱦᱟᱸ ᱨᱮᱜᱮ ᱚᱞᱚᱜ ᱮ, ᱠᱤᱱᱛᱩ ᱱᱚᱰᱮᱱ ᱠᱚ ᱜᱤᱫᱽᱨᱟᱹ ᱜᱮ ᱡᱩᱫᱤ ᱚᱞᱚᱜ ᱵᱟᱠᱚ ᱪᱮᱫ ᱠᱟᱜᱼᱟ, ᱟᱹᱞᱤᱧ ᱜᱤᱫᱽᱨᱟᱹ ᱡᱟᱦᱟᱸ ᱛᱤᱱᱟᱹᱜ ᱪᱮᱴᱨᱟ ᱞᱮᱠᱟᱭ ᱛᱟᱦᱮᱱ ᱨᱮᱦᱚᱸ, ᱩᱱᱤ ᱦᱚᱸ ᱱᱚᱰᱮᱱ ᱠᱚ ᱜᱤᱫᱽᱨᱟᱹ ᱛᱩᱭᱩ ᱠᱚ ᱛᱟᱦᱮᱱ ᱠᱷᱟᱱ ᱫᱚ, ᱩᱱᱠᱩ ᱜᱤᱫᱽᱨᱟᱹ ᱦᱚᱸ ᱛᱩᱭᱩ ᱜᱮᱠᱚ ᱵᱮᱱᱟᱣᱮᱭᱟ᱾ ᱢᱤᱫᱴᱤᱡ ᱜᱤᱫᱽᱨᱟᱹ ᱪᱮᱫ ᱮ ᱪᱤᱠᱟᱹ ᱫᱟᱲᱮᱭᱟᱜᱼᱟ? ᱟᱨ ᱥᱚᱨᱠᱟᱨ ᱱᱚᱣᱟ ᱤᱫᱤ ᱠᱟᱛᱮ ᱪᱮᱫ ᱵᱤᱱ ᱢᱮᱛᱟᱭᱟ? ᱟᱵᱚ ᱳᱰᱤᱥᱟ ᱥᱚᱨᱠᱟᱨ ᱪᱮᱫ ᱵᱤᱱ ᱢᱮᱱᱟ, ᱡᱟᱦᱟᱸ ᱡᱮ ᱱᱟᱦᱟᱜ ᱱᱤᱛᱚᱜ ᱟᱹᱰᱤ ᱜᱚᱨᱚᱵᱽ ᱥᱠᱩᱞ ᱥᱠᱩᱞ ᱯᱨᱳᱜᱨᱟᱢ ᱠᱮᱜᱼᱟᱭ, ᱥᱠᱩᱞ ᱥᱠᱩᱞ ᱮ ᱯᱨᱳᱜᱨᱟᱢ ᱠᱮᱜᱼᱟ ᱡᱮ ᱵᱟᱝᱟ, ᱢᱚ ᱳᱰᱤᱥᱟ, ᱡᱩᱵᱚ ᱳᱰᱤᱥᱟ, ᱢᱚ ᱳᱰᱤᱥᱟ, ᱱᱚᱵᱤᱱ ᱳᱰᱤᱥᱟ, ᱱᱚᱝᱠᱟ ᱡᱟᱦᱟᱸ ᱡᱮ ᱵᱟᱝᱟ, ᱟᱨ ᱱᱚᱣᱟ ᱯᱨᱳᱜᱨᱟᱢ ᱠᱚ ᱥᱠᱩᱞ ᱥᱠᱩᱞ, ᱠᱚᱞᱮᱡᱽ ᱠᱚᱞᱮᱡᱽ ᱮ ᱠᱚᱨᱟᱣ ᱠᱮᱜᱼᱟ, ᱟᱨ ᱵᱟᱝᱠᱷᱟᱱ ᱡᱟᱦᱟᱱᱟᱜ ᱜᱮ ᱢᱤᱫᱴᱟᱝ ᱱᱚᱣᱟ ᱮᱡᱩᱠᱮᱥᱚᱱ ᱪᱮᱛᱟᱱ ᱨᱮ 5T school ᱮ ᱵᱮᱱᱟᱣᱮᱜᱼᱟ, ᱱᱚᱰᱮ ᱢᱟᱥᱴᱚᱨ ᱵᱟᱹᱪᱩᱜ ᱠᱚᱣᱟ, ᱱᱚᱣᱟ ᱠᱚ ᱤᱫᱤ ᱠᱟᱛᱮ ᱟᱹᱵᱤᱱ ᱪᱮᱫ ᱢᱚᱛᱟᱢᱚᱛ ᱵᱤᱱ ᱢᱮᱱᱮᱫᱼᱟ? ᱟᱹᱞᱤᱧ ᱫᱚ ᱱᱚᱣᱟ ᱠᱚ ᱤᱫᱤ ᱠᱟᱛᱮ ᱱᱚᱵᱤᱱ ᱥᱚᱨᱠᱟᱨ ᱟᱹᱞᱤᱧ ᱫᱚ ᱱᱚᱣᱟ ᱞᱤᱧ ᱢᱮᱱ ᱦᱚᱪᱚᱭᱮᱫᱼᱟ ᱫᱚ, ᱟᱡ ᱫᱚ ᱠᱷᱟᱹᱞᱤ ᱢᱟᱥᱴᱚᱨ ᱠᱚ ᱢᱮᱱᱟ, "ᱫᱚᱨᱢᱟᱭ ᱵᱟᱲᱦᱟᱣ ᱟᱞᱮ ᱢᱟ, ᱫᱚᱨᱢᱟᱭ ᱵᱟᱲᱦᱟᱣ ᱟᱞᱮ ᱢᱟ᱾" ᱫᱚᱨᱢᱟ ᱫᱚ ᱵᱟᱲᱦᱟᱣ ᱟᱠᱚ ᱠᱟᱱᱟ, ᱠᱤᱱᱛᱩ ᱢᱟᱥᱴᱚᱨ ᱫᱚ ᱵᱟᱭ ᱮᱢᱮᱫ ᱠᱚᱣᱟ᱾ ᱢᱟᱥᱴᱚᱨ ᱦᱚᱸ ᱮᱵᱮᱞᱮᱵᱩᱞ ᱫᱚᱨᱠᱟᱨ᱾ ᱱᱚᱰᱮ 8 ᱠᱞᱟᱥ ᱦᱟᱹᱨᱤᱡ ᱜᱤᱫᱽᱨᱟᱹ ᱢᱮᱱᱟᱜᱼᱟ, ᱠᱞᱟᱥ ᱢᱮᱱᱟᱜᱼᱟ, ᱢᱟᱥᱴᱚᱨ ᱫᱚ ᱯᱮᱭᱟ ᱟᱠᱚ᱾ ᱟᱪᱪᱷᱟ, ᱟᱹᱵᱤᱱ ᱢᱤᱫᱴᱟᱝ ᱟᱹᱰᱤ ᱢᱟᱨᱟᱝ ᱠᱩᱠᱞᱤ ᱞᱟᱹᱭᱟ, ᱳᱰᱤᱥᱟ ᱨᱮ ᱱᱚᱵᱤᱱ ᱥᱚᱨᱠᱟᱨ ᱫᱚᱦᱚ ᱞᱟᱹᱠᱛᱤ ᱪᱮ ᱵᱟᱝᱟ, ᱟᱹᱵᱤᱱᱟᱜ ᱩᱭᱦᱟᱹᱨ ᱛᱮ ᱪᱮᱫ ᱵᱤᱱ ᱞᱟᱹᱭᱮᱜᱼᱟ? ᱟᱹᱞᱤᱧ ᱱᱩᱠᱩ ᱢᱟᱥᱴᱚᱨ ᱠᱚ ᱯᱷᱩᱞᱯᱷᱤᱞ ᱵᱟᱭ ᱮᱢ ᱫᱟᱲᱮᱭᱟᱠᱚ, ᱱᱩᱠᱩ ᱫᱚ ᱜᱤᱫᱽᱨᱟᱹ ᱦᱟᱜ ᱵᱷᱚᱵᱤᱥᱥᱚᱛ ᱱᱤᱛᱚᱜ ᱠᱷᱟᱨᱟᱯᱚᱜ ᱠᱟᱱᱟ᱾ ᱞᱟᱭᱤᱯᱷ ᱴᱟᱭᱤᱢ ᱨᱮ ᱜᱤᱫᱽᱨᱟᱹ ᱪᱮᱫ ᱠᱚ ᱪᱤᱠᱟᱹᱭᱟ? ᱱᱤᱛᱚᱜ ᱯᱷᱮᱰᱟᱛ ᱨᱮᱜᱮ ᱡᱩᱫᱤ ᱜᱤᱫᱽᱨᱟᱹ ᱚ ᱟ ᱚᱞᱚᱜ ᱵᱟᱠᱚ ᱪᱮᱫ ᱠᱟᱜᱼᱟ, ᱮᱱᱠᱷᱟᱱ ᱞᱟᱥᱴ ᱨᱮ 8 9 ᱦᱟᱱᱛᱮ ᱪᱮᱫ ᱠᱚ ᱯᱟᱲᱦᱟᱜᱼᱟ? ᱤᱱᱟᱹᱠᱷᱟᱱ ᱥᱚᱨᱠᱟᱨ ᱵᱚ ᱵᱚᱫᱚᱞᱮᱜᱼᱟ ᱪᱮ ᱵᱟᱝᱟ? ᱤᱧ ᱫᱚᱧ ᱢᱮᱱᱟ ᱱᱚᱝᱠᱟ ᱫᱚ ᱱᱚᱵᱤᱱ ᱥᱚᱨᱠᱟᱨ ᱵᱚᱫᱚᱞ ᱦᱚᱸ ᱫᱚ ᱦᱩᱭᱩᱜ ᱜᱮᱭᱟ᱾ ᱟᱢ ᱢᱟᱥᱴᱚᱨ ᱵᱟᱢ ᱮᱢ ᱫᱟᱲᱮᱭᱟᱠᱚ ᱠᱟᱱᱟ, ᱢᱟᱱᱮ ᱟᱢᱟᱜ ᱯᱚᱫᱚᱵᱤ ᱨᱮ ᱫᱩᱲᱩᱵ ᱠᱟᱛᱮ ᱪᱮᱫ ᱮᱢ ᱪᱤᱠᱟᱹᱭᱟ? ᱟᱢ ᱫᱚ ᱚᱪᱚᱜ ᱢᱮ, ᱦᱟᱴᱟᱣ᱾ ᱫᱤᱥᱚᱢ ᱦᱚᱲ ᱟᱹᱵᱤᱱ ᱠᱮᱴᱮᱡ ᱛᱮ ᱪᱮᱫ ᱵᱟᱨᱛᱟ ᱵᱤᱱ ᱮᱢᱟ ᱠᱚᱣᱟ ᱥᱚᱨᱠᱟᱨ ᱵᱚᱫᱚᱞ ᱞᱟᱹᱜᱤᱫ ᱛᱮ? ᱫᱤᱥᱚᱢ ᱦᱚᱲ ᱟᱵᱚ ᱢᱤᱫᱴᱟᱝ ᱠᱚᱢᱤᱴᱤ ᱵᱚ ᱜᱚᱲᱟᱣᱟ, ᱟᱨ ᱟᱵᱚ ᱢᱤᱫᱴᱮᱱ ᱥᱚᱨᱠᱟᱨ ᱵᱚ ᱵᱮᱱᱟᱣᱮᱭᱟ᱾ ᱟᱹᱞᱤᱧᱟᱜ ᱢᱮᱱ ᱫᱚ ᱤᱱᱟᱹᱜᱮ᱾ ᱟᱭᱢᱟ ᱥᱟᱨᱦᱟᱣ ᱱᱩᱠᱤᱱ ᱜᱚᱢᱠᱮ ᱛᱤᱠᱤᱱ᱾ ᱡᱟᱦᱳ, ᱡᱩᱫᱤ ᱟᱵᱚ ᱵᱚ ᱩᱭᱦᱟᱹᱨᱮᱫ ᱜᱮᱭᱟ, ᱳᱰᱤᱥᱟᱵᱟᱥᱤ ᱟᱨ ᱵᱟᱝᱠᱷᱟᱱ ᱵᱷᱚᱸᱡᱽ ᱫᱤᱥᱚᱢ ᱨᱮᱱ ᱦᱚᱸ ᱡᱩᱫᱤ ᱟᱹᱫᱤᱵᱟᱹᱥᱤ ᱠᱚ ᱟᱵᱚ ᱵᱚ ᱩᱭᱦᱟᱹᱨᱮᱫ ᱜᱮᱭᱟ, ᱟᱵᱚᱣᱟᱜ ᱮᱡᱩᱠᱮᱥᱚᱱ ᱰᱮᱵᱷᱞᱚᱯ ᱢᱟ, ᱟᱵᱚᱣᱟᱜ ᱚᱞ ᱨᱚᱲ, ᱟᱵᱚᱣᱟᱜ ᱥᱮᱪᱮᱫ, ᱱᱚᱣᱟ ᱠᱚ ᱡᱩᱫᱤ ᱩᱛᱱᱟᱹᱣ ᱞᱟᱹᱜᱤᱫ ᱵᱚ ᱩᱭᱦᱟᱹᱨᱟ, ᱤᱱᱟᱹ ᱠᱷᱟᱱ ᱫᱚ ᱟᱵᱚ ᱛᱮ ᱟᱵᱚ ᱥᱚᱨᱠᱟᱨ ᱵᱮᱱᱟᱣ ᱜᱮ ᱦᱩᱭ ᱟᱵᱚᱱᱟ ᱡᱟᱭᱜᱟ ᱡᱟᱭᱜᱟ ᱨᱮ᱾ ᱱᱩᱠᱤᱱ ᱜᱚᱢᱠᱮ ᱛᱤᱠᱤᱱ ᱟᱹᱰᱤ ᱟᱭᱢᱟ ᱥᱟᱨᱦᱟᱣ ᱥᱟᱶᱛᱟ ᱥᱟᱜᱟᱲ ᱯᱟᱦᱴᱟ ᱥᱮᱱ ᱠᱷᱚᱱᱟᱜ᱾ କ'ଣ ପାଇଁ ଆସିଛନ୍ତି? ମୁଁ ଘରକୁ ଯାଇଥିଲି ତ, ଘର ଘାଟିରୁ ଜାମ୍ ଥିଲା, ଆସିବା ପାଇଁ ଲେଟ୍ ହେଲା ଆଉ। ଆଗରୁ କୋଉଠି ରହୁଥିଲେ? ଘରୁ ସବୁଦିନ ଯିବା ଆସିବା କରୁଛନ୍ତି ନା? ବିଷୋୟୀରେ ରହୁଥିଲି। ବିଷୋୟୀରେ? ଆଜି ଘରକୁ ଯାଇଥିଲେ? ଯାଇଥିଲି, ମୁଁ ଛୁଟିରେ ଥିଲି 2 ଦିନ, ଶୁକ୍ର ଶନି, ମେଡିକାଲ କାମରେ। ଆଉ କେତେ ଜଣ ଷ୍ଟାଫ୍ ଅଛନ୍ତି ଏଠି? ଚାରି ଜଣ ଅଛନ୍ତି। ଚାରି ଜଣ? ଆଜ୍ଞା। ଆଉ କେତେ ପିଲା ଅଛନ୍ତି? 107। ଆଉ ଏ ଯାଏଁ ପିଲାମାନେ ସ୍କୁଲକୁ ଏଣ୍ଟ୍ରି କରିନାହାନ୍ତି, ଗେଟ୍ ବାହାରେ ଅଛନ୍ତି, 100-150ଟା ପିଲା। ତ ଆପଣ ଷ୍ଟାଫ୍ ତ ଛୁଟିରେ ଅଛନ୍ତି, ଆପଣ ତ ଛୁଟିରେ ଅଛନ୍ତି, ଆଜ୍ଞା। କିନ୍ତୁ ଅନ୍ୟ ଷ୍ଟାଫ୍ ଗୁଡ଼ା ତ ଥିବେ, କିନ୍ତୁ ତାଙ୍କ ସହିତ ଫୋନ୍ ଫାନ୍ରେ କଥାବାର୍ତ୍ତା ବି ହେଉଥିବେ। ତ କ'ଣ ପ୍ରୋବ୍ଲେମ୍, କେମିତି ଆଗରୁ ଖୋଲା ହେଉଥିଲା ନା ନ ଖୋଲା ହେଉଥିଲା, କେମିତି ସ୍କୁଲଟା କେମିତି ଚାଲିଛି? ସେ ବିଷୟରେ ସାର୍ ମୁଁ ଜାଣିନି, ସେ ତ ଅଛନ୍ତି ସେ ସାର୍, ସିଏ ତ ଜାଣିଥିବେ ନା। ମୁଁ ତ ଗୋଟେ କର୍ମଚାରୀ, ମୋର ପୁଣି ହେଡ୍ ଅଫିସର ଅଛନ୍ତି ନା, ମୁଁ ତାଙ୍କୁ ଜଣେଇ ଦେଇଥିଲି। ମୋର ପ୍ରୋବ୍ଲେମ୍ ଥିଲା, ମୁଁ ଛୁଟିରେ ଥିଲି। ହଉ, ଠିକ୍ ଅଛି, ଠିକ୍ ଅଛି। ᱜᱚᱢᱠᱮ, ᱛᱮᱦᱮᱧ ᱱᱚᱰᱮ ᱟᱯᱮ ᱟᱹᱛᱩ ᱥᱠᱩᱞ ᱨᱮ, ᱱᱚᱣᱟ ᱱᱟᱜ ᱥᱚᱨᱠᱟᱨᱤ ᱩᱯᱨᱟ ᱵᱤᱫᱽᱫᱟᱞᱚᱭ ᱢᱟᱱᱤᱠᱯᱩᱨ, ᱱᱚᱣᱟ ᱥᱠᱩᱞ ᱨᱮ ᱛᱮᱦᱮᱧ ᱜᱤᱫᱽᱨᱟᱹ ᱠᱚ ᱪᱮᱫ ᱱᱟᱹᱯᱤᱛ ᱛᱮ ᱱᱟᱜ ᱱᱤᱛᱚᱜ ᱫᱷᱟᱹᱵᱤᱡ ᱥᱠᱩᱞ ᱛᱮ ᱵᱟᱝ ᱠᱚ ᱵᱚᱞᱚ ᱟᱠᱟᱱᱟ? ᱱᱤᱛᱚᱜ ᱫᱷᱟᱹᱨᱤᱡ ᱫᱚ ᱵᱟᱠᱚ ᱵᱚᱞᱚ ᱟᱠᱟᱱᱟ᱾ ᱱᱚᱝᱠᱟ ᱡᱮ ᱫᱤᱱ ᱜᱮ ᱯᱟᱞᱮ ᱱᱚᱝᱠᱟ ᱜᱮ, ᱚᱠᱟ ᱛᱤᱱ ᱨᱮᱠᱚ ᱦᱤᱡᱩᱜᱼᱟ, ᱛᱤᱱ ᱨᱮᱠᱚ ᱟᱹᱜᱩ ᱦᱚᱴᱚ ᱠᱟᱠᱚᱣᱟ, ᱛᱤᱱ ᱨᱮᱫᱚ ᱵᱟᱝᱟ᱾ ᱱᱚᱰᱮ ᱥᱩᱢᱩᱝ ᱠᱷᱚᱱ ᱫᱚ ᱵᱟᱝ, ᱟᱹᱛᱩ ᱠᱷᱚᱱᱟᱜ ᱦᱚᱸᱠᱚ ᱦᱤᱡᱩᱜᱼᱟ, ᱴᱚᱞᱟ ᱠᱷᱚᱱᱟᱜ ᱠᱚ ᱦᱤᱡᱩᱜᱼᱟ᱾ ᱟᱨ ᱦᱟᱸᱰᱮ ᱦᱮᱱᱟᱜ ᱢᱤᱫᱴᱟᱝ ᱚᱥᱟ ᱫᱮᱵᱤ ᱤᱭᱟᱹ ᱠᱷᱚᱱ ᱩᱱᱠᱩ ᱠᱩᱲᱤ ᱜᱤᱫᱽᱨᱟᱹ ᱠᱚ ᱦᱤᱡᱩᱜᱼᱟ, ᱟᱹᱜᱩ ᱦᱚᱴᱚ ᱠᱟᱠᱚᱣᱟ ᱠᱚ᱾ ᱩᱱᱠᱩ ᱦᱚᱸ ᱱᱚᱰᱮ ᱫᱚᱠᱚ ᱥᱮᱴᱮᱨ ᱠᱟᱠᱚᱣᱟ ᱪᱮ ᱵᱟᱠᱚ ᱥᱮᱴᱮᱨ ᱠᱟᱠᱚᱣᱟ, ᱠᱷᱟᱹᱲ ᱠᱟᱱᱟ ᱪᱮ ᱵᱟᱠᱚ ᱠᱷᱟᱹᱲ ᱠᱟᱱᱟ᱾ ᱛᱮᱦᱮᱧ ᱢᱟᱞᱮ ᱧᱮᱞ ᱠᱮᱫ, ᱱᱚᱰᱮ ᱞᱮ ᱡᱟᱣᱨᱟ ᱞᱮᱱᱟ, ᱵᱟᱠᱷᱟᱱ ᱟᱹᱛᱩ ᱦᱚᱲ ᱤᱭᱟᱹ ᱥᱟᱶᱛᱮ ᱢᱮᱱᱟ, ᱱᱩᱠᱩ ᱠᱩᱲᱤ ᱜᱤᱫᱽᱨᱟᱹ ᱪᱮ ᱠᱚᱲᱟ ᱜᱤᱫᱽᱨᱟᱹ ᱠᱚᱫᱚ ᱚᱠᱟᱨᱮ ᱪᱮᱫ ᱞᱮᱠᱟ ᱵᱟᱠᱚ ᱵᱚᱞᱚ ᱟᱠᱟᱱᱟ᱾ 10:30 ᱦᱩᱭᱮᱱᱟ, ᱵᱟᱠᱷᱟᱱ ᱫᱚ ᱦᱩᱱᱟᱹᱝ ᱟᱸᱡᱚᱢᱮ ᱥᱠᱩᱞ ᱨᱮ ᱟᱠᱚᱣᱟᱜ ᱴᱟᱭᱤᱢ ᱢᱟ ᱛᱟᱠᱚ ᱦᱮᱱᱟᱜ ᱜᱮᱭᱟ, 10ᱴᱟ ᱢᱟᱲᱟᱝ ᱨᱮ, ᱵᱟᱠᱷᱟᱱ ᱫᱚ ᱡᱟᱦᱟᱸ ᱛᱤᱱᱟᱹᱜ ᱨᱮᱜᱮ ᱦᱮᱸ ᱪᱮ ᱠᱷᱩᱞᱟᱹ ᱠᱟᱜᱼᱟ ᱠᱚ, ᱵᱚᱞᱚᱱᱟᱠᱚ, ᱪᱤᱠᱟᱹᱜ ᱟᱠᱚ, ᱦᱳᱭᱛᱳ ᱚᱸᱰᱮ ᱠᱷᱚᱱ ᱦᱟᱱᱛᱮ ᱱᱟᱛᱮ ᱨᱟᱪᱟ ᱡᱚᱝ, ᱴᱟᱺᱰᱤ ᱡᱚᱝ ᱜᱚᱴᱟ ᱜᱮ ᱛᱟᱠᱚ ᱦᱮᱱᱟᱜᱼᱟ᱾ ᱩᱱᱠᱩ ᱦᱚᱸ ᱚᱠᱟ ᱨᱮᱠᱚ ᱫᱚᱦᱚᱭ ᱛᱮᱠᱚ, ᱚᱠᱟ ᱨᱮᱠᱚ ᱪᱟᱞᱟᱜᱼᱟ? ᱟᱪᱪᱷᱟ, ᱱᱚᱰᱮ ᱠᱚ ᱵᱟᱹᱜᱤ ᱦᱚᱴᱚ ᱠᱟᱜ, ᱩᱱᱠᱩ ᱦᱚᱸ ᱵᱟᱹᱱᱩᱜ ᱟᱠᱟᱫ ᱠᱚ ᱛᱟᱠᱚ᱾ ᱧᱮᱞ ᱠᱮᱫ ᱠᱚᱣᱟᱞᱮ ᱡᱮ, ᱟᱪᱪᱷᱟ, ᱱᱩᱠᱩ ᱫᱤᱱ ᱜᱮ, ᱟᱪᱪᱷᱟ, ᱢᱤᱫ ᱫᱤᱱ ᱥᱩᱢᱩᱝ ᱫᱚ ᱵᱟᱝᱟ, ᱫᱤᱱ ᱜᱮᱞᱮ ᱧᱮᱞ ᱠᱮᱜᱼᱟ, ᱟᱸᱰᱟ ᱴᱟᱯᱟ ᱠᱚ ᱛᱟᱦᱮᱱ ᱠᱟᱱᱟ᱾ ᱟᱪᱪᱷᱟ, ᱧᱮᱞ ᱠᱮᱜᱼᱟ ᱞᱮ, ᱢᱮᱱᱠᱷᱟᱱ ᱫᱚ ᱚᱸᱰᱮ ᱜᱮᱞᱮ ᱦᱮᱡ ᱮᱱᱟ, ᱢᱮᱛᱟ ᱠᱚ ᱠᱟᱱᱟ, "ᱪᱮᱫ ᱠᱷᱟᱹᱛᱤᱨ ᱵᱟᱯᱮ ᱵᱚᱞᱚ?" ᱢᱮᱱᱟ ᱠᱚ, "ᱪᱟᱹᱵᱤ ᱠᱟᱹᱴᱷᱤ ᱛᱟᱞᱮ ᱵᱟᱹᱱᱩᱜ ᱟᱱᱟ᱾" ᱧᱮᱞ ᱠᱮᱫ ᱠᱚᱣᱟᱞᱮ, ᱢᱟᱥᱴᱟᱨ ᱦᱚᱸ ᱵᱟᱹᱱᱩᱜ ᱠᱚᱣᱟ, ᱡᱮ ᱚᱠᱚᱭ ᱠᱚ ᱠᱷᱩᱞᱟᱹᱭᱟ, ᱚᱠᱚᱭ ᱫᱚ ᱵᱟᱠᱚ ᱠᱷᱩᱞᱟᱹᱭᱟ᱾ ᱚᱱᱟ ᱤᱱᱠᱟᱹᱛᱮ ᱟᱞᱮ ᱫᱚ ᱱᱚᱰᱮ ᱟᱪᱪᱷᱟ, ᱱᱚᱣᱟ ᱧᱩᱛᱩᱢ ᱛᱮ ᱟᱯᱮ ᱱᱚᱣᱟ ᱥᱠᱩᱞ ᱨᱤᱱᱤᱡ ᱪᱮᱭᱟᱨᱢᱮᱱ ᱦᱟᱸᱜ ᱡᱟᱦᱟᱸ ᱢᱤᱫᱴᱟᱝ ᱟᱹᱛᱩ ᱨᱤᱱᱤᱡ ᱢᱮᱱᱟᱭᱟ, ᱩᱱᱤ ᱱᱚᱣᱟ ᱤᱫᱤ ᱠᱟᱛᱮ ᱟᱹᱛᱩ ᱨᱮ ᱱᱚᱝᱠᱟ ᱫᱩᱯᱲᱩᱵ ᱦᱩᱭ ᱵᱟᱲᱟ ᱟᱠᱟᱱᱟ ᱪᱮ ᱵᱟᱝᱟ? ᱱᱚᱣᱟ ᱧᱩᱛᱩᱢ ᱛᱮᱫᱚ ᱛᱤᱥ ᱦᱚᱸ ᱵᱟᱭ ᱦᱚᱦᱚ ᱟᱠᱟᱫ ᱞᱮᱭᱟ ᱪᱮ ᱵᱟᱝᱟ᱾ ᱫᱮ ᱵᱟᱠᱷᱟᱱ ᱪᱮᱭᱟᱨᱢᱮᱱ ᱦᱮᱱᱟᱜ ᱠᱤᱱᱟ, ᱵᱷᱟᱭᱤᱥ ᱪᱮᱭᱟᱨᱢᱮᱱ ᱦᱮᱱᱟᱜ ᱠᱤᱱᱟ, ᱫᱮ ᱵᱟᱠᱷᱟᱱ ᱵᱚ ᱱᱚᱰᱮ ᱵᱚ ᱤᱭᱟᱹ ᱠᱟᱛᱮ ᱦᱚᱸ ᱢᱟᱥᱴᱟᱨ ᱥᱟᱶ ᱡᱳᱜᱟᱡᱳᱜᱟ, ᱦᱤᱡᱩᱜ ᱠᱟᱱᱟ ᱪᱮ ᱵᱟᱠᱚ ᱦᱤᱡᱩᱜ ᱠᱟᱱᱟ, ᱢᱤᱫ ᱫᱤᱱ ᱵᱟᱨᱥᱤᱧ ᱨᱮ, ᱵᱟᱠᱷᱟᱱ ᱫᱚ ᱦᱟᱯᱛᱟ ᱨᱮ, ᱢᱤᱫ ᱵᱚᱸᱜᱟ ᱨᱮ ᱢᱤᱫ ᱫᱷᱟᱣ ᱵᱟᱨ ᱫᱷᱟᱣ ᱦᱤᱡᱩᱜᱼᱟ, ᱦᱮᱸ ᱵᱟᱭ ᱦᱤᱡᱩᱜᱼᱟ, ᱚᱱᱟ ᱫᱚ ᱤᱭᱟᱹ ᱠᱟᱱᱟ᱾ ᱟᱡ ᱫᱚ ᱤᱭᱟᱹ ᱛᱚ ᱪᱮᱭᱟᱨᱢᱮᱱ ᱫᱚᱦᱚ ᱟᱠᱟᱫᱮᱭᱟ, ᱩᱱᱤ ᱜᱮᱥᱮ ᱡᱟᱦᱟᱱᱟᱜ ᱵᱩᱜᱤ ᱵᱟᱹᱲᱤᱡ ᱤᱭᱟᱹ, ᱩᱱᱤ ᱦᱚᱸ ᱵᱟᱭ ᱞᱟᱹᱭᱟ᱾ ᱛᱚ ᱜᱤᱫᱽᱨᱟᱹ ᱠᱚᱨᱮᱱ ᱵᱟᱵᱟ ᱠᱚ ᱟᱨ ᱜᱤᱫᱽᱨᱟᱹ ᱦᱚᱸᱠᱚ ᱞᱟᱹᱭᱟ ᱡᱮ, "ᱵᱟᱝᱟ, ᱟᱞᱮ ᱫᱚ ᱱᱚᱰᱮ ᱠᱚ ᱪᱟᱞᱟᱜ ᱠᱟᱱᱟ, ᱟᱞᱮ ᱫᱚ ᱚᱞ ᱦᱚᱸ ᱵᱟᱠᱚ ᱚᱞ ᱦᱚᱪᱚᱭᱮᱫ ᱞᱮᱭᱟ᱾ ᱱᱚᱰᱮ ᱢᱳᱵᱟᱭᱤᱞ ᱨᱮᱠᱚ ᱧᱮᱞ ᱠᱚ ᱠᱟᱱᱟ, ᱱᱚᱰᱮ ᱠᱚ ᱢᱳᱵᱟᱭᱤᱞ ᱠᱚ ᱪᱷᱩᱴᱟᱹᱣ ᱠᱚ ᱠᱟᱱᱟ ᱜᱷᱟᱱᱴᱟᱲ ᱵᱩᱴᱟᱹ ᱨᱮ, ᱟᱨ ᱱᱚᱜᱼᱚᱭ ᱫᱚ ᱚᱠᱟ ᱫᱚ ᱡᱟᱹᱯᱤᱫ ᱠᱟᱜ ᱠᱷᱟᱱ ᱱᱚᱝᱠᱟ ᱜᱮᱞᱮ ᱪᱷᱩᱴᱟᱹᱣ ᱠᱚ ᱠᱟᱱᱟ", ᱢᱮᱱᱟ᱾ ᱦᱚᱸ, ᱥᱠᱩᱞ ᱴᱟᱭᱤᱢ ᱦᱩᱭᱱᱟ, ᱩᱴᱷᱟᱹᱣ ᱠᱟᱱᱟ᱾ ᱟᱪᱪᱷᱟ, ᱟᱹᱵᱤᱱᱟᱜ ᱩᱭᱦᱟᱹᱨ ᱛᱮ ᱱᱚᱣᱟ ᱥᱠᱩᱞ ᱨᱮ ᱯᱟᱲᱦᱟᱣ ᱵᱟᱝᱠᱷᱟᱱ ᱱᱚᱣᱟ ᱳᱰᱤᱥᱟ ᱨᱮ ᱯᱟᱲᱦᱟᱣ ᱵᱟᱭ ᱦᱩᱭᱩᱜ ᱠᱟᱱᱟ, ᱱᱚᱣᱟ ᱨᱮᱱᱟᱜ ᱫᱟᱹᱭ ᱚᱠᱚᱭ? ᱱᱚᱣᱟ ᱨᱮᱱᱟᱜ ᱫᱳᱥᱤ ᱚᱠᱚᱭ ᱠᱟᱱᱟ ᱟᱹᱵᱤᱱᱟᱜ ᱩᱭᱦᱟᱹᱨ? ᱫᱳᱥᱤ ᱫᱚ ᱦᱩᱭᱩᱜ ᱠᱟᱱᱟ ᱥᱚᱨᱠᱟᱨ ᱫᱚ ᱮᱢᱚᱜ ᱠᱟᱱᱟ, ᱴᱟᱠᱟᱭ ᱮᱢᱚᱜ ᱠᱟᱱᱟ᱾ ᱱᱚᱰᱮ ᱠᱚ ᱫᱚᱦᱚ ᱟᱠᱟᱫ ᱠᱚᱣᱟ ᱠᱚ ᱪᱮᱭᱟᱨᱢᱮᱱ, ᱢᱟᱥᱴᱟᱨ ᱠᱚ ᱫᱚᱦᱚ ᱟᱠᱟᱫ ᱠᱚᱣᱟ᱾ ᱢᱟᱥᱴᱟᱨ ᱢᱟ ᱟᱸᱡᱚᱢ ᱢᱮ, ᱯᱚᱞᱟᱛᱮ ᱵᱟᱠᱚ ᱤᱭᱟᱹ ᱠᱚᱣᱟ ᱪᱮ? ᱫᱚᱨᱢᱟ ᱠᱚ ᱮᱢᱟ ᱠᱚ ᱠᱟᱱᱟ ᱪᱮ? ᱛᱤᱱᱟᱹᱜ ᱫᱚᱨᱢᱟ ᱠᱚ ᱮᱢᱟ ᱠᱚ ᱠᱟᱱᱟ ᱟᱢ ᱴᱷᱤᱠᱟᱹ ᱟᱠᱟᱫ? ᱟᱢ ᱢᱤᱫ ᱫᱤᱱ ᱨᱮ ᱟᱸᱡᱚᱢ ᱢᱮ, ᱟᱢ ᱢᱤᱫ ᱦᱟᱴ ᱨᱮ ᱢᱤᱫ ᱫᱷᱟᱣ ᱤᱭᱟᱹ ᱠᱟᱛᱮ ᱢᱤᱫ ᱫᱤᱱ ᱪᱮ ᱵᱟᱨᱥᱤᱧ ᱜᱟᱱ ᱚᱱᱟᱢ ᱤᱭᱟᱹ ᱧᱟᱢᱟ ᱪᱮ ᱵᱟᱝᱟ? ᱚᱱᱠᱟ ᱠᱟᱛᱮ ᱦᱚᱸ ᱢᱚᱡᱩᱨᱤ ᱦᱚᱸ ᱵᱟᱢ ᱧᱟᱢ ᱨᱮᱦᱚᱸ ᱴᱷᱤᱠ ᱜᱮᱭᱟ᱾ ᱟᱨ ᱱᱩᱠᱩ ᱫᱚ ᱦᱟᱯᱛᱟ ᱤᱭᱟᱹ ᱵᱟᱝᱟ, ᱫᱚᱨᱢᱟ ᱤᱭᱟᱹ ᱢᱟᱥ ᱯᱩᱨᱟᱹᱣᱮᱱ ᱠᱷᱟᱱ ᱫᱚ ᱴᱟᱠᱟ ᱡᱷᱟᱠ ᱡᱷᱟᱠ᱾ ᱟᱨ ᱟᱵᱚᱱᱟᱜ ᱫᱚ ᱪᱮᱫ ᱚᱠᱟᱨᱮ? ᱱᱩᱠᱩ ᱫᱚ ᱦᱟᱸᱜ ᱠᱚ ᱧᱟᱢᱮᱫ ᱨᱮᱦᱚᱸ ᱟᱫᱚ ᱩᱱᱠᱩ ᱫᱚ ᱫᱚᱨᱢᱟ ᱠᱚ ᱮᱢᱟ ᱠᱚ ᱠᱟᱱᱟ, ᱛᱚᱵᱮ ᱨᱮᱦᱚᱸ ᱯᱩᱭᱥᱟᱹ ᱤᱭᱟᱹ ᱠᱟᱹᱢᱤ ᱫᱚ ᱵᱟᱝ᱾ ᱱᱚᱰᱮ ᱫᱚ ᱱᱮᱛᱟᱨ ᱢᱳᱵᱟᱭᱤᱞ ᱨᱮᱠᱚ ᱰᱷᱟᱠᱟᱭᱮᱫ ᱫᱚ, ᱜᱤᱫᱽᱨᱟᱹ ᱠᱚ ᱢᱮᱛᱟ ᱠᱚ ᱠᱟᱱᱟ, "ᱡᱟᱹᱯᱤᱫ ᱠᱟᱜ ᱯᱮ ᱢᱟ᱾" ᱟᱹᱵᱤᱱ ᱱᱚᱣᱟ ᱤᱫᱤ ᱠᱟᱛᱮ ᱥᱚᱨᱠᱟᱨ ᱪᱮᱫ ᱥᱚᱱᱫᱮᱥ ᱵᱤᱱ ᱮᱢᱟᱭᱟ? ᱥᱚᱱᱫᱮᱥ ᱫᱚ ᱪᱮᱫ? ᱟᱹᱞᱤᱧ ᱫᱚᱞᱤᱧ ᱢᱮᱱᱮᱜᱼᱟ, ᱵᱩᱡᱷᱟᱹᱣ, ᱥᱚᱨᱠᱟᱨ ᱟᱢ ᱴᱟᱠᱟᱢ ᱮᱢᱚᱜ ᱠᱟᱱᱟ, ᱢᱮᱱᱠᱷᱟᱱ ᱱᱩᱠᱩ ᱦᱚᱸ ᱟᱢ ᱥᱤᱠᱷᱟᱹᱣ ᱠᱚᱢ, ᱥᱤᱠᱷᱟᱹᱣ ᱠᱚᱢ, ᱟᱨ ᱱᱩᱠᱩ ᱟᱨ ᱵᱮᱥ ᱞᱮᱠᱟᱛᱮ ᱱᱩᱠᱩ ᱜᱤᱫᱽᱨᱟᱹ ᱠᱚ ᱡᱮᱢᱚᱱ ᱠᱚ ᱱᱟᱯᱟᱭ ᱨᱮᱠᱚ ᱛᱟᱦᱮᱱ ᱢᱟ, ᱡᱮ ᱪᱮᱦᱨᱟ ᱠᱚ ᱯᱟᱲᱦᱟᱜ ᱢᱟ, ᱤᱭᱟᱹ ᱠᱚ ᱩᱱᱠᱩ ᱥᱟᱢᱵᱲᱟᱣ ᱠᱚᱢ᱾ ᱩᱱᱠᱩ ᱫᱚ ᱟᱡ ᱫᱚ ᱩᱱᱟᱹᱜ ᱦᱮᱡ ᱠᱟᱛᱮ ᱥᱚᱨᱠᱟᱨ ᱫᱚ ᱟᱡ ᱮ ᱧᱮᱞᱮᱫ ᱠᱚᱣᱟ᱾ ᱟᱫᱚ ᱚᱱᱟ ᱵᱟᱠᱷᱨᱟ ᱫᱟᱛᱚ ᱠᱚ ᱮᱢᱟᱱ ᱠᱚ, ᱪᱮᱭᱟᱨᱢᱮᱱ ᱮᱢᱟᱱ ᱛᱮᱢᱟᱱ ᱠᱚ ᱮᱢᱟ ᱠᱚ ᱠᱟᱱᱟ, ᱩᱱᱠᱩ ᱠᱚ ᱧᱮᱞ ᱠᱚᱢᱟ ᱠᱚ, ᱯᱟᱲᱦᱟᱣᱮᱫ ᱠᱚᱣᱟ ᱪᱮ ᱠᱚ ᱵᱟᱠᱚ ᱯᱟᱲᱦᱟᱣ ᱠᱚᱣᱟ᱾ ᱜᱤᱫᱽᱨᱟᱹ ᱠᱩᱞᱤ ᱠᱚᱢ ᱫᱤᱱ ᱦᱮᱡ ᱠᱟᱛᱮ, ᱵᱚᱸᱜᱟ ᱨᱮ ᱢᱤᱫ ᱫᱷᱟᱣ ᱵᱟᱨ ᱫᱷᱟᱣ ᱠᱩᱞᱤ ᱠᱚᱢ ᱜᱤᱫᱽᱨᱟᱹ ᱯᱟᱲᱦᱟᱜ ᱠᱟᱱᱟ ᱪᱮ ᱠᱚ ᱵᱟᱠᱚ ᱯᱟᱲᱦᱟᱜ ᱠᱟᱱᱟ᱾ ᱩᱱᱠᱩᱢ ᱠᱩᱞᱤ ᱠᱚᱣᱟ, ᱛᱚᱵᱮ ᱛᱚ ᱟᱢᱮᱢ ᱵᱟᱲᱟᱭ ᱫᱟᱲᱮᱭᱟᱜᱼᱟ᱾ ᱟᱨ ᱩᱱᱤ ᱢᱟᱥᱴᱚᱨ ᱴᱷᱮᱱ ᱜᱮ ᱪᱟᱞᱟᱣ ᱠᱟᱛᱮ, ᱦᱮᱸ, ᱛᱤᱱᱟᱹᱜ ᱯᱚᱭᱥᱟ? ᱦᱮᱸ, ହେଇଗଲା, କାମ ଗୋଟେ କରବା, ହେ, କାମ ଗୋଟେ କରବା, କେତେ? ହଁ, 1.5 ଲାଖର, ହେ, ତୁମର 30 ଲାଖ, ହଁ, ମା, 30,000, ଆମର 20,000, ହେଇଗଲା ଆମର କାମ। ᱚᱱᱟ ᱨᱟᱹᱯᱩᱫᱮᱜᱼᱟ ᱠᱚ, ᱪᱤᱠᱟᱹᱭᱟᱠᱚ, ᱚᱱᱟ ᱜᱮ ᱱᱟᱦᱟᱜ ᱩᱱᱠᱩ ᱪᱮᱭᱟᱨᱢᱮᱱ ᱟᱨ ᱤᱭᱟᱹ ᱠᱚᱫᱚ ᱚᱱᱠᱟ ᱜᱮ ᱛᱟᱠᱚ ᱠᱟᱹᱢᱤ᱾ ᱟᱨ ᱱᱩᱠᱩ ᱜᱤᱫᱽᱨᱟᱹ ᱫᱚᱠᱚ ᱠᱩᱞᱤ ᱟᱠᱟᱫ ᱠᱚᱣᱟ ᱢᱤᱫ ᱫᱤᱱ ᱠᱟᱛᱮ, ᱠᱞᱟᱥ ᱪᱟᱞᱟᱣ ᱠᱟᱛᱮ, ᱛᱤᱱᱟᱹᱜ ᱯᱟᱲᱦᱟᱜ ᱠᱟᱱᱟ ᱪᱮ ᱵᱟᱝ ᱯᱟᱲᱦᱟᱜ, ᱢᱟᱥᱴᱚᱨ ᱦᱤᱡᱩᱜ ᱠᱟᱱᱟ ᱪᱮ ᱵᱟᱭ ᱦᱤᱡᱩᱜ ᱠᱟᱱᱟ, ᱩᱱᱤᱢ ᱠᱩᱞᱤ ᱵᱤᱰᱟᱹᱣ ᱠᱟᱫᱮᱭᱟ ᱪᱮ ᱪᱮᱫ ᱞᱮᱠᱟ? ᱜᱤᱫᱽᱨᱟᱹᱢ ᱠᱩᱞᱤ ᱠᱚᱣᱟ ᱛᱚ, ᱦᱮᱸ ᱪᱮ, ᱟᱸᱡᱚᱢ ᱢᱮ, ᱚᱠᱟ ᱠᱞᱟᱥ ᱜᱤᱫᱽᱨᱟᱹ ᱠᱟᱱᱟᱢ, ᱛᱤᱱᱟᱹᱜ, ᱟᱪᱪᱷᱟ, ᱪᱮᱫ ᱞᱮᱠᱟ ᱠᱚ ᱯᱟᱲᱦᱟᱣ ᱯᱮᱭᱟ, ᱪᱮᱫ ᱵᱟᱝ, ᱱᱚᱣᱟ ᱵᱟᱲᱟᱭᱟ ᱪᱮ ᱵᱟᱝ ᱵᱟᱲᱟᱭᱟ? ᱟᱹᱵᱤᱱ ᱱᱚᱣᱟ ᱤᱫᱤ ᱠᱟᱛᱮ ᱟᱨ ᱪᱮᱫ ᱵᱤᱱ ᱢᱮᱱᱟ? ᱫᱤᱥᱚᱢ ᱦᱚᱲ ᱪᱮᱫ ᱵᱤᱱ ᱮᱢᱟ ᱠᱚᱣᱟ ᱵᱟᱨᱛᱟ? ᱫᱤᱥᱚᱢ ᱦᱚᱲ ᱡᱮ ᱵᱟᱝᱟ ᱱᱚᱝᱠᱟ ᱫᱤᱥᱚᱢ ᱦᱚᱲ ᱫᱚ ᱱᱚᱣᱟ ᱞᱤᱧ ᱢᱮᱛᱟ ᱠᱚᱣᱟ ᱡᱮ ᱵᱟᱝᱟ, ᱵᱩᱡᱷᱟᱹᱣ, ᱱᱤᱛᱚᱜ ᱫᱚ ᱩᱱᱤ ᱯᱟᱱᱰᱤᱭᱟᱱᱮ ᱢᱮᱱ ᱟᱠᱟᱫ 5T ᱤᱭᱟᱹ ᱠᱟᱛᱮ ᱱᱚᱣᱟ ᱚᱲᱟᱜ ᱠᱚ ᱛᱮᱭᱟᱨ ᱟᱠᱟᱫ᱾ ᱚᱲᱟᱜ ᱦᱤᱥᱟᱹᱵ ᱨᱮ ᱱᱩᱠᱩ ᱫᱚ ᱚᱱᱟ ᱦᱤᱥᱟᱹᱵ ᱥᱤᱠᱠᱷᱟ ᱮᱢᱟ ᱠᱚᱵᱤᱱ᱾ ᱡᱟᱦᱟᱸ ᱛᱤᱱᱟᱹᱜ ᱠᱚ ᱦᱤᱡᱩᱜ ᱠᱟᱱᱟ, ᱚᱠᱟ ᱨᱮ ᱵᱟᱠᱚ ᱜᱟᱱᱚᱜ ᱠᱟᱱᱟ, ᱜᱟᱱᱚᱜ ᱠᱟᱱᱟ ᱠᱷᱟᱱ ᱩᱱᱠᱩ ᱡᱟᱦᱟᱸ ᱛᱤᱱᱟᱹᱜ ᱩᱱᱠᱩ ᱪᱮᱭᱟᱨᱢᱮᱱ ᱠᱚ ᱟᱡᱚᱵ ᱛᱤᱱᱟᱹᱜ ᱢᱟᱥᱚ ᱠᱚ ᱠᱚᱢᱚᱜ ᱠᱟᱱᱟ, ᱰᱷᱮᱨᱚᱜ ᱠᱟᱱᱟ ᱠᱚ, ᱚᱱᱟ ᱫᱚ ᱟᱹᱵᱤᱱ ᱧᱮᱞ ᱵᱤᱱ᱾ ᱟᱨ ᱱᱚᱰᱮ ᱠᱚ ᱤᱭᱟᱹ ᱢᱟ, ᱦᱮᱰ ᱢᱟᱥᱴᱟᱨ ᱥᱟᱞᱟᱜ ᱡᱳᱜᱟᱡᱳᱜᱽ ᱫᱚᱦᱚᱭ ᱢᱮ᱾ ᱟᱨ ᱱᱩᱠᱩ ᱜᱤᱫᱽᱨᱟᱹ ᱫᱚ ᱛᱤᱥ ᱨᱮᱦᱚᱸ ᱱᱚᱝᱠᱟ ᱫᱚ ᱚᱱᱠᱟ ᱟᱹᱞᱛᱩ ᱯᱷᱟᱹᱞᱛᱩ ᱜᱤᱫᱽᱨᱟᱹ ᱡᱩᱫᱤ ᱱᱤᱛᱚᱜ ᱠᱷᱚᱱ ᱠᱚ ᱥᱮᱬᱟᱜᱼᱟ, ᱢᱮᱱᱠᱷᱟᱱ ᱫᱚ ᱩᱱᱠᱩ ᱵᱷᱚᱵᱤᱥᱥᱚᱛ ᱨᱮ ᱥᱮᱬᱟ ᱠᱚ ᱛᱮᱭᱟᱨᱚᱜᱼᱟ᱾ ᱟᱭᱢᱟ ᱥᱟᱨᱦᱟᱣ, ᱱᱩᱠᱤᱱ ᱜᱚᱢᱠᱮ ᱛᱤᱠᱤᱱ ᱟᱹᱰᱤ ᱵᱮᱥ ᱥᱚᱱᱫᱮᱥ ᱠᱤᱱ ᱮᱢ ᱠᱮᱜᱼᱟ, ᱵᱮᱥ ᱠᱟᱛᱷᱟ ᱠᱤᱱ ᱞᱟᱹᱭ ᱠᱮᱜᱼᱟ ᱡᱮ ᱵᱟᱝᱟ ᱥᱚᱨᱠᱟᱨ ᱡᱩᱫᱤ ᱟᱢ ᱛᱮᱦᱮᱧ 5T ᱥᱠᱩᱞᱮᱢ ᱵᱮᱱᱟᱣ ᱟᱞᱮ ᱠᱟᱱᱟ ᱡᱟᱭᱜᱟ ᱡᱟᱭᱜᱟ ᱨᱮ, ᱢᱮᱱᱠᱷᱟᱱ ᱚᱱᱟ 5T school ᱨᱮ ᱜᱤᱫᱽᱨᱟᱹ ᱠᱚ ᱚᱞᱚᱜ ᱞᱟᱹᱜᱤᱫ 5T ᱞᱮᱠᱟᱱ ᱢᱟᱥᱴᱚᱨ, 5T ᱞᱮᱠᱟᱱ ᱢᱟᱥᱴᱚᱨ ᱱᱤᱦᱟᱹᱛᱤ ᱫᱚᱨᱠᱟᱨ ᱠᱟᱱᱟ, ᱡᱮ ᱵᱟᱝᱟ ᱛᱚᱵᱮ ᱮᱱᱟᱝ ᱜᱮ ᱜᱤᱫᱽᱨᱟᱹ 5T ᱨᱮᱱᱟᱜ ᱮᱡᱩᱠᱮᱥᱚᱱ ᱠᱚ ᱧᱟᱢ ᱫᱟᱲᱮᱭᱟᱜᱼᱟ᱾ ᱛᱚᱵᱮ ᱡᱟᱦᱟᱸ ᱜᱮ ᱛᱚᱵᱮ ᱠᱷᱟᱱ ᱛᱮᱦᱮᱧ ᱵᱚᱱ ᱧᱮᱞᱮᱜᱼᱟ ᱱᱟᱦᱟᱜ, ᱱᱚᱣᱟ ᱪᱤᱛᱟᱹᱨ ᱵᱚᱱ ᱧᱮᱞ ᱫᱟᱲᱮᱭᱟᱜ ᱠᱟᱱᱟ, ᱳᱰᱤᱥᱟ ᱯᱚᱱᱚᱛ ᱵᱤᱡᱮᱛᱟᱲᱟ ᱵᱚᱱᱚᱛ ᱨᱮᱱᱟᱜ ᱡᱟᱦᱟᱱᱟᱜ ᱱᱚᱰᱮ ᱧᱮᱞᱚᱜᱚᱜ ᱠᱟᱱᱟ, ᱢᱟᱹᱱᱤᱠᱯᱩᱨ ᱯᱚᱧᱪᱟᱭᱮᱛ ᱨᱮ ᱱᱚᱰᱮ ᱰᱟᱭᱨᱮᱠᱴᱞᱤ ᱜᱨᱟᱣᱩᱱᱰ ᱡᱤᱨᱳ ᱨᱮ ᱵᱚᱱ ᱧᱮᱞᱮᱜᱼᱟ, ᱞᱟᱭᱤᱵᱷ ᱵᱚᱱ ᱧᱮᱞᱮᱜᱼᱟ ᱡᱮ ᱵᱟᱝᱟ ᱱᱚᱝᱠᱟ ᱜᱮ ᱱᱟᱦᱟᱜ ᱡᱟᱭᱜᱟ ᱡᱟᱭᱜᱟ ᱨᱮ ᱦᱩᱭᱩᱜ ᱠᱟᱱ ᱜᱮᱭᱟ᱾ ᱱᱚᱣᱟ ᱫᱚ ᱟᱹᱰᱤ ᱥᱟᱹᱨᱤ ᱠᱟᱛᱷᱟ ᱠᱟᱱᱟ᱾ ᱛᱚᱵᱮ ᱥᱟᱱᱟᱢ ᱠᱚ ᱪᱤᱨᱜᱟᱹᱞᱚᱜ ᱠᱟᱱᱟ ᱵᱚ ᱡᱮ ᱟᱹᱫᱤᱵᱟᱹᱥᱤ ᱮᱨᱤᱭᱟ ᱨᱮᱜᱮ ᱱᱚᱝᱠᱟ ᱫᱚ ᱦᱩᱭᱩᱜ ᱠᱟᱱᱟ, ᱟᱹᱫᱤᱵᱟᱹᱥᱤ ᱜᱤᱫᱽᱨᱟᱹ, ᱱᱚᱣᱟ ᱫᱚ ᱥᱚᱨᱠᱟᱨ ᱰᱟᱭᱨᱮᱠᱴ ᱥᱟᱡᱮᱥ ᱮ ᱪᱟᱹᱞᱩ ᱟᱠᱟᱫ ᱡᱮ ᱵᱟᱝᱟ ᱟᱹᱫᱤᱵᱟᱹᱥᱤ ᱨᱮᱱ ᱜᱤᱫᱽᱨᱟᱹ ᱠᱚ ᱟᱞᱚ ᱠᱚ ᱮᱡᱩᱠᱮᱥᱚᱱᱚᱜ ᱢᱟ, ᱱᱚᱰᱮ ᱟᱞᱚ ᱠᱚ ᱚᱞ ᱯᱟᱲᱦᱟᱜ ᱢᱟ, ᱟᱨ ᱵᱟᱝᱠᱷᱟᱱ ᱫᱚ ᱦᱤᱡᱩᱜ ᱠᱟᱱ ᱫᱤᱱ ᱨᱮ ᱟᱹᱰᱤ ᱵᱮᱥ ᱵᱮᱥ ᱠᱚ ᱪᱟᱹᱠᱨᱤᱭᱟᱠᱚ, ᱱᱩᱠᱨᱤᱭᱟᱠᱚ, ᱴᱟᱠᱟ ᱯᱩᱭᱥᱟᱹ ᱠᱚ ᱟᱨᱡᱟᱣᱟ, ᱥᱚᱨᱠᱟᱨ ᱥᱟᱞᱟᱜ ᱠᱚ ᱞᱟᱹᱲᱦᱟᱹᱭ ᱫᱟᱲᱮᱭᱟᱜᱼᱟ᱾ ᱟᱨ ᱱᱚᱣᱟ ᱨᱮᱱᱟᱝ ᱥᱚᱨᱠᱟᱨ ᱵᱚᱨᱚᱛᱟ ᱢᱮᱱᱟᱜ ᱠᱷᱟᱹᱛᱤᱨ ᱛᱮ ᱜᱮ ᱱᱟᱦᱟᱜ ᱟᱹᱫᱤᱵᱟᱹᱥᱤ ᱮᱨᱤᱭᱟ ᱨᱮᱫᱚ ᱱᱚᱝᱠᱟ ᱮᱡᱩᱠᱮᱥᱚᱱ ᱪᱮᱛᱟᱱ ᱨᱮᱫᱚ ᱰᱷᱤᱞᱟᱹ ᱟᱠᱟᱜᱼᱟ᱾ ᱛᱚᱵᱮ ᱠᱷᱟᱱ ᱡᱟᱦᱟᱸ ᱜᱮ ᱛᱮᱦᱮᱧᱟᱜ ᱵᱷᱤᱰᱤᱭᱳ ᱵᱚᱱ ᱧᱮᱞ ᱠᱮᱜᱼᱟ, ᱱᱚᱣᱟ ᱪᱮᱛᱟᱱ ᱨᱮ ᱪᱮᱫ ᱮᱠᱥᱚᱱ ᱥᱚᱨᱠᱟᱨ ᱪᱮᱛᱟᱱ ᱨᱮᱵᱚ ᱤᱫᱤᱭᱟ, ᱚᱱᱟ ᱫᱚ ᱟᱯᱮ ᱫᱤᱥᱚᱢ ᱦᱚᱲ ᱪᱮᱛᱟᱱ ᱨᱮᱜᱮ ᱟᱲᱟᱜ ᱛᱟᱦᱮᱸᱭᱮᱱᱟ ᱡᱮ ᱵᱟᱝ ᱟᱯᱮ ᱠᱚᱢᱮᱱᱴ ᱠᱟᱛᱮ ᱯᱮ ᱞᱟᱹᱭᱟ᱾ ᱟᱨ ᱱᱚᱣᱟ ᱵᱷᱤᱰᱤᱭᱳ ᱡᱟᱦᱟᱸ ᱛᱤᱱᱟᱹᱜ ᱜᱮᱯᱮ ᱫᱟᱲᱮᱭᱟᱜᱼᱟ ᱩᱱᱟᱹᱜ ᱯᱮ ᱵᱷᱟᱭᱨᱟᱞᱟ, ᱱᱚᱣᱟ ᱱᱮᱦᱚᱨᱚᱜ ᱠᱟᱱᱟ᱾ ᱛᱚᱵᱮ ᱡᱟᱭ ᱠᱚᱨᱮ ᱟᱵᱚᱣᱟᱜ ᱮᱡᱩᱠᱮᱥᱚᱱ ᱟᱨ ᱡᱚᱞ ᱡᱚᱝᱜᱚᱞ ᱡᱚᱢᱤᱱ ᱨᱮᱱᱟᱜ ᱚᱫᱷᱤᱠᱟᱨ ᱟᱵᱚ ᱡᱟᱦᱟᱸ ᱞᱮᱠᱟᱛᱮ ᱟᱵᱚ ᱧᱟᱢ ᱫᱚᱨᱠᱟᱨ᱾ ᱟᱹᱫᱤᱵᱟᱹᱥᱤ ᱮᱨᱤᱭᱟ ᱨᱮᱜᱮ ᱟᱵᱚ ᱥᱚᱨᱠᱟᱨ ᱟᱹᱰᱤ ᱡᱳᱨᱮ ᱪᱷᱮᱲᱪᱷᱟᱲ, ᱟᱹᱰᱤ ᱡᱳᱨᱮ ᱮᱱᱮᱡᱮᱫ ᱵᱚᱱᱟ, ᱟᱹᱰᱤ ᱡᱳᱨᱮ ᱮᱲᱮᱭᱮᱫ ᱵᱚᱱᱟ᱾ ᱱᱚᱣᱟ ᱫᱚ ᱥᱟᱱᱟᱢ ᱠᱚᱜᱮ ᱵᱚ ᱪᱤᱨᱜᱟᱹᱞᱚᱜᱼᱟ᱾ ᱥᱚᱨᱠᱟᱨ ᱫᱚ ᱛᱮᱦᱮᱧ ᱳᱰᱤᱥᱟ ᱥᱚᱨᱠᱟᱨ ᱡᱩᱫᱤ ᱟᱵᱚ ᱵᱚ ᱯᱟᱸᱡᱟᱭᱟ, ᱟᱵᱚᱣᱟᱜ ᱦᱚᱠ ᱫᱚ ᱛᱤᱥ ᱦᱚᱸ ᱵᱟᱭ ᱮᱢᱟᱢᱟ᱾ ᱳᱰᱤᱥᱟ ᱥᱚᱨᱠᱟᱨ ᱥᱟᱞᱟᱜ ᱟᱵᱚ ᱞᱟᱹᱲᱦᱟᱹᱭ ᱛᱮ ᱦᱩᱭ ᱟᱵᱚᱱᱟ᱾ ᱥᱩᱨ ᱫᱤᱱ ᱵᱷᱤᱛᱤᱨ ᱨᱮ ᱟᱵᱚ ᱳᱰᱤᱥᱟ ᱥᱚᱨᱠᱟᱨ ᱥᱟᱞᱟᱜ ᱵᱚ ᱞᱟᱹᱲᱦᱟᱹᱭ ᱞᱮᱱ ᱮᱱᱟᱝ ᱜᱮ ᱟᱵᱚᱣᱟᱜ ᱡᱚᱞ ᱡᱚᱝᱜᱚᱞ ᱡᱚᱢᱤᱱ ᱵᱟᱧᱪᱟᱜᱼᱟ ᱟᱨ ᱮᱡᱩᱠᱮᱥᱚᱱ ᱦᱚᱸ ᱵᱟᱧᱪᱟᱜᱼᱟ ᱟᱨ ᱟᱵᱚᱣᱟᱜ ᱡᱟᱦᱟᱸ ᱢᱮᱰᱤᱠᱮᱞ ᱨᱮᱱᱟᱜ ᱡᱟᱦᱟᱸ ᱨᱩᱣᱟᱹ ᱦᱟᱹᱥᱩ, ᱨᱩᱣᱟᱹ ᱨᱟᱵᱟᱝ ᱠᱚᱨᱮᱱᱟᱜ ᱡᱟᱦᱟᱸ ᱢᱮᱰᱤᱠᱮᱞ ᱴᱨᱤᱴᱢᱮᱱᱴ ᱠᱚᱨᱮᱱᱟᱜ ᱥᱩᱵᱤᱫᱷᱟ ᱦᱚᱸ ᱵᱚᱫᱚᱞ ᱫᱟᱲᱮᱭᱟᱜᱼᱟ᱾ ᱢᱤᱫᱴᱟᱝ ᱥᱚᱨᱠᱟᱨ ᱜᱮ ᱡᱩᱫᱤ 10-20 ᱵᱚᱨᱥᱚᱭ ᱥᱟᱥᱚᱱᱟ, ᱤᱱᱟᱹ ᱠᱷᱟᱱ ᱫᱚ ᱩᱱᱤ ᱫᱚ ᱟᱡ ᱠᱩᱥᱤ ᱞᱮᱠᱟᱭ ᱥᱟᱥᱚᱱᱟ᱾ ᱥᱚᱨᱠᱟᱨ ᱵᱚᱫᱚᱞ ᱛᱮᱜᱮ ᱦᱩᱭᱩᱜᱼᱟ, ᱛᱚᱵᱮ ᱮᱱᱟᱝ ᱜᱮ ᱮᱡᱩᱠᱮᱥᱚᱱ ᱨᱮᱱᱟᱜ ᱰᱮᱵᱷᱞᱚᱯ ᱦᱩᱭᱩᱜᱼᱟ᱾ ᱢᱟ ᱛᱚᱵᱮ ᱥᱟᱱᱟᱢ ᱠᱚᱜᱮ ᱥᱟᱶᱛᱟ ᱥᱟᱜᱟᱲ ᱯᱟᱦᱴᱟ ᱥᱮᱱ ᱠᱷᱚᱱᱟᱜ ᱡᱚᱦᱟᱨ᱾